ᱥᱟᱱᱟᱢ ᱠᱚ ᱡᱚᱦᱟᱨ ᱜᱮ᱾ ᱟᱹᱞᱤᱧ ᱥᱭᱟᱢ ᱥᱚᱨᱮᱱ᱾ ᱯᱨᱳᱜᱨᱟᱢ ᱠᱚ ᱯᱨᱟᱭ ᱞᱤᱧ ᱵᱟᱹᱜᱤ ᱤᱫᱤ ᱞᱮᱫᱼᱟ, ᱵᱟᱹᱞᱤᱧ ᱠᱚᱨᱟᱣ ᱵᱟᱲᱟᱭᱮᱫ ᱛᱟᱦᱮᱸᱫᱼᱟ᱾ ᱚᱱᱟ ᱨᱮᱱᱟᱜ ᱛᱤᱱᱟᱹᱜ ᱜᱟᱱ ᱠᱟᱨᱚᱱ ᱢᱮᱱᱟᱜᱼᱟ᱾ ᱢᱤᱫ ᱫᱷᱟᱣ ᱱᱚᱝᱠᱟ ᱜᱟᱞᱚᱪ ᱡᱟᱦᱟᱸ ᱵᱚ ᱯᱨᱳᱜᱨᱟᱢ ᱵᱚ ᱫᱚᱦᱚ ᱠᱟᱜ ᱠᱟᱱᱟ ᱟᱵᱚ ᱠᱚ ᱥᱟᱶᱛᱮ, ᱱᱚᱣᱟ ᱠᱚ ᱢᱤᱫ ᱫᱷᱟᱣ ᱱᱚᱝᱠᱟ ᱵᱩᱡᱷᱟᱹᱣ ᱞᱤᱧ, ᱮᱴᱟᱜ ᱮᱴᱟᱜ ᱢᱟᱭᱤᱱᱰ ᱛᱮᱞᱤᱧ ᱦᱤᱡᱩᱜᱼᱟ᱾ ᱟᱹᱞᱤᱧᱟᱜ ᱱᱚᱝᱠᱟ ᱦᱤᱡᱩᱜᱼᱟ ᱡᱮ ᱤᱧ ᱱᱚᱣᱟ ᱠᱚ ᱦᱚᱲ ᱥᱟᱢᱟᱝ ᱨᱤᱧ ᱨᱚᱲᱮᱫᱼᱟ, ᱡᱟᱦᱟᱱᱟᱜ ᱤᱧ ᱢᱮᱛᱟ ᱠᱚ ᱠᱟᱱᱟ, ᱵᱟᱝ ᱫᱚ ᱦᱚᱲ ᱠᱚ ᱟᱹᱰᱤ ᱢᱟᱨᱟᱝ ᱜᱮᱭᱟᱱ ᱟᱨ ᱥᱤᱠᱷᱱᱟᱹᱛ ᱤᱧ ᱮᱢᱟ ᱠᱚ ᱠᱟᱱᱟ, ᱡᱟᱵᱠᱤ ᱤᱧᱟᱹᱜ ᱜᱮᱭᱟᱱ ᱟᱨ ᱱᱚᱞᱮᱡᱽ ᱩᱱᱠᱩ ᱩᱱᱟᱹᱜ ᱵᱟᱹᱱᱩᱜ ᱟᱱᱟ ᱛᱤᱧ᱾ ᱱᱤᱡᱮᱨᱟᱜ ᱜᱮᱭᱟᱱ ᱵᱟᱹᱱᱩᱜᱼᱟ, ᱦᱚᱲ ᱪᱮᱫ ᱜᱮᱭᱟᱱ ᱤᱧ ᱮᱢᱟ ᱠᱚ ᱠᱟᱱᱟ? ᱟᱨ ᱵᱟᱝ ᱱᱚᱝᱠᱟᱧ ᱵᱩᱡᱷᱟᱹᱣᱟ, ᱚᱠᱚᱭ ᱟᱠᱚᱣᱟᱜ ᱡᱚᱠᱷᱚᱢ ᱟᱠᱟᱱᱟ ᱠᱚ, ᱜᱷᱟᱣ ᱟᱠᱟᱱᱟ ᱠᱚ, ᱚᱱᱟᱨᱮ ᱵᱩᱞᱩᱝ ᱤᱧ ᱜᱟᱥᱟᱣ ᱟᱠᱚ ᱠᱟᱱ ᱞᱮᱠᱟᱧ ᱵᱩᱡᱷᱟᱹᱣᱟ᱾ ᱛᱚ ᱱᱚᱣᱟ ᱵᱷᱤᱰᱤᱭᱳ ᱠᱚ, ᱱᱚᱣᱟ ᱠᱚ ᱠᱚᱨᱟᱣ ᱨᱮ ᱢᱤᱫᱴᱮᱡ ᱢᱮᱱᱟᱜᱼᱟ, ᱟᱯᱱᱟᱨᱟᱜ ᱠᱟᱛᱷᱟ ᱨᱮ ᱚᱠᱚᱭ ᱪᱚᱝ ᱠᱚᱥᱴᱚᱭ ᱵᱩᱡᱷᱟᱹᱣᱟ, ᱟᱨ ᱵᱟᱝᱠᱷᱟᱱ ᱫᱚ ᱱᱚᱝᱠᱟ ᱱᱤᱡᱮ ᱜᱮ ᱟᱹᱰᱤ ᱵᱷᱚᱫᱨᱚᱜ ᱠᱟᱱ ᱞᱮᱠᱟ ᱦᱚᱸ ᱵᱩᱡᱷᱟᱹᱜᱼᱟ, ᱱᱤᱡᱮ ᱟᱹᱰᱤ ᱤᱱᱴᱮᱞᱤᱡᱮᱱᱴ ᱜᱮᱭᱟᱢ, ᱜᱮᱭᱟᱱᱤ ᱜᱮᱭᱟᱢ, ᱵᱷᱚᱫᱨᱚᱜ ᱠᱟᱱ ᱞᱮᱠᱟᱢ ᱵᱩᱡᱷᱟᱹᱣᱟ᱾ ᱚᱱᱟ ᱠᱚ, ᱱᱚᱣᱟ ᱠᱚ ᱢᱟᱭᱤᱱᱰ ᱨᱮ ᱢᱤᱫᱴᱤᱡ ᱯᱷᱤᱞ ᱦᱤᱡᱩᱜᱼᱟ, ᱢᱟᱱᱮ ᱱᱚᱣᱟ ᱠᱚ ᱚᱱᱩᱵᱷᱚᱵ ᱦᱩᱭᱩᱜᱼᱟ, ᱚᱱᱟ ᱤᱭᱟᱹᱛᱮ ᱵᱷᱤᱰᱤᱭᱳ ᱠᱚ ᱵᱟᱭ ᱠᱚᱨᱟᱣ ᱥᱟᱱᱟ ᱞᱤᱧ ᱛᱟᱦᱮᱸᱫ᱾ ᱛᱟᱞᱟ ᱛᱟᱞᱟ ᱠᱚᱨᱮ ᱢᱟᱱᱮ ᱦᱟᱱᱮ ᱟᱹᱰᱤ ᱯᱨᱚᱠᱟᱨ ᱥᱟᱱᱛᱟᱲ ᱛᱮ ᱵᱷᱤᱰᱤᱭᱳ ᱠᱚ ᱛᱮᱭᱟᱨᱟ, ᱪᱷᱟᱰᱩᱭ ᱠᱩᱲᱤᱭᱟᱜ ᱠᱚ ᱛᱮᱭᱟᱨᱟ, ᱛᱟᱞᱟ ᱛᱟᱞᱟ ᱨᱮ ᱞᱚᱵᱚ ᱦᱟᱸᱥᱫᱟ ᱠᱚ ᱛᱮᱭᱟᱨ ᱵᱟᱲᱟ ᱠᱮᱜᱼᱟ᱾ ᱤᱧ ᱢᱚᱱᱮ ᱢᱚᱱᱮ ᱛᱮᱧ ᱵᱷᱟᱹᱵᱤᱭᱮᱫ ᱛᱟᱦᱮᱸᱫ, ᱛᱟᱨᱯᱚᱨᱮ ᱢᱤᱫᱴᱟᱝ ᱦᱟᱴ, ᱦᱮᱸ, ᱦᱟᱹᱱᱤ ᱱᱟᱹᱭᱟᱜ ᱪᱮᱫ ᱮᱢ ᱛᱮᱭᱟᱨ ᱵᱟᱲᱟᱭᱟ? ᱛᱟᱨᱯᱚᱨᱮ ᱚᱱᱠᱟ ᱜᱮ ᱟᱫᱚ ᱮᱱ ᱨᱮᱦᱚᱸᱧ ᱢᱮᱱᱟ, ᱢᱚᱱᱮ ᱢᱚᱱᱮ ᱛᱮ ᱢᱤᱫ ᱫᱷᱟᱣ ᱫᱚ, ᱢᱟᱱᱮ, ᱦᱚᱲ ᱠᱚ ᱥᱟᱞᱟᱜ ᱧᱮᱯᱮᱞ ᱞᱮᱠᱟ ᱨᱮᱦᱚᱸ ᱛᱮᱭᱟᱨ ᱦᱩᱭᱩᱜᱼᱟ᱾ ᱟᱫᱚ ᱡᱟ ᱦᱳᱠ, ᱱᱚᱣᱟ ᱦᱚᱸ ᱢᱤᱫᱴᱤᱡ ᱱᱚᱝᱠᱟ ᱠᱟᱱᱟ, ᱡᱮᱢᱚᱱ ᱤᱭᱩᱴᱤᱭᱩᱵ ᱡᱩᱜᱽ ᱦᱚᱸ ᱱᱚᱝᱠᱟᱭᱮᱱᱟ, ᱦᱮᱸ ᱥᱮ? ᱤᱭᱩᱴᱤᱭᱩᱵ ᱡᱩᱜᱽ ᱦᱚᱸ ᱡᱟᱦᱟᱸ ᱠᱷᱚᱱ ᱜᱮ ᱚᱰᱚᱠ ᱟᱠᱟᱱᱟ, ᱢᱟᱱᱮ, ᱟᱞᱮ ᱞᱮᱠᱟᱱ ᱦᱚᱲ ᱦᱚᱸ ᱱᱤᱡᱮ ᱠᱚ ᱠᱟᱞᱟᱠᱟᱨ ᱞᱮᱠᱟ ᱞᱮ ᱵᱩᱡᱷᱟᱹᱣᱮᱫᱼᱟ, ᱟᱹᱰᱤ ᱢᱟᱨᱟᱝ ᱠᱟᱞᱟᱠᱟᱨ ᱞᱮᱠᱟ, ᱦᱮᱸ ᱥᱮ? ᱟᱨ ᱱᱚᱣᱟ ᱤᱭᱩᱴᱤᱭᱩᱵ ᱛᱮ ᱟᱹᱰᱤ ᱦᱚᱲ ᱱᱤᱛᱚᱜ ᱱᱚᱝᱠᱟ ᱠᱟᱱᱟ ᱠᱚ, ᱢᱟᱱᱮ, ᱤᱭᱩᱴᱤᱭᱩᱵ ᱛᱮ, ᱢᱟᱱᱮ, ᱡᱚᱛᱚ ᱦᱚᱲ ᱱᱤᱭᱩᱡᱽ ᱵᱟᱞᱟ ᱠᱚ ᱛᱮᱭᱟᱨ ᱮᱱᱟ ᱯᱩᱨᱟᱹ᱾ ᱡᱚᱛᱚ ᱦᱚᱲ ᱢᱤᱫᱴᱤᱡ ᱱᱤᱭᱩᱡᱽ ᱪᱮᱱᱮᱞ ᱛᱟᱠᱚ, ᱦᱚᱲᱚ ᱦᱚᱲᱚ ᱢᱮᱱᱟᱜ ᱛᱟᱠᱚ ᱱᱤᱭᱩᱡᱽ ᱪᱮᱱᱮᱞ᱾ ᱟᱨ ᱩᱱᱠᱩ ᱚᱱᱟ ᱡᱚᱨᱱᱟᱞᱤᱡᱚᱢ ᱠᱳᱨᱥ ᱥᱮ ᱢᱟᱥ ᱠᱚᱢᱤᱭᱩᱱᱤᱠᱮᱥᱚᱱ ᱡᱚᱨᱱᱟᱞᱤᱡᱚᱢ, ᱚᱱᱟ ᱠᱳᱨᱥ ᱠᱚ ᱪᱮᱫ ᱦᱚᱸ ᱵᱟᱠᱚ ᱠᱚᱨᱟᱣ ᱮᱫᱟ᱾ ᱱᱤᱭᱩᱡᱽ ᱠᱚᱨᱮᱱᱟᱜ ᱪᱮᱫ ᱛᱟᱠᱚ ᱞᱟᱭᱥᱮᱱᱥ ᱢᱮᱱᱟᱜᱼᱟ ᱪᱮ ᱵᱟᱹᱱᱩᱜᱼᱟ, ᱪᱮᱫ ᱞᱮᱠᱟ ᱠᱟᱱᱟ ᱠᱚ᱾ ᱛᱚ ᱦᱚᱲᱚ ᱦᱚᱲᱚ ᱡᱚᱛᱚ ᱜᱮ ᱟᱹᱰᱤ ᱢᱟᱨᱟᱝ ᱢᱟᱨᱟᱝ ᱱᱤᱭᱩᱡᱽ ᱵᱟᱞᱟ ᱥᱮ᱾ ᱟᱨ ᱱᱩᱠᱩ ᱱᱤᱭᱩᱡᱽ ᱵᱟᱞᱟ ᱥᱯᱮᱥᱟᱞ ᱢᱤᱫᱴᱤᱡ ᱠᱷᱩᱵᱤ ᱢᱮᱱᱟᱜ ᱛᱟᱠᱚᱣᱟ᱾ ᱱᱩᱠᱩ ᱱᱚᱝᱠᱟᱱ ᱱᱤᱭᱩᱡᱽ ᱵᱟᱞᱟ ᱠᱟᱱᱟ ᱠᱚ ᱟᱵᱚ ᱥᱟᱱᱛᱟᱲ ᱨᱮ, ᱟᱠᱚ ᱚᱲᱟᱜ ᱨᱮ ᱪᱮᱫ ᱦᱩᱭᱩᱜᱼᱟ, ᱚᱱᱟ ᱫᱚ ᱵᱟᱠᱚ ᱯᱨᱚᱠᱟᱥᱟ᱾ ᱵᱟᱠᱚ, ᱟᱠᱚ ᱚᱲᱟᱜ ᱨᱮ ᱪᱮᱫ ᱱᱮᱭᱟᱣ ᱛᱟᱯᱟᱢ ᱦᱩᱭᱩᱜᱼᱟ, ᱟᱠᱚ ᱟᱹᱛᱩ ᱠᱚᱨᱮ ᱪᱮ ᱟᱠᱚ ᱥᱟᱞᱟᱜ ᱡᱟᱦᱟᱸ ᱠᱚ ᱢᱮᱛᱟᱜᱼᱟ ᱞᱤᱝᱠᱮᱡᱽ, ᱟᱡᱟᱜ ᱱᱤᱡᱮᱨᱟᱜ ᱯᱟᱨᱥᱚᱱᱟᱞ ᱞᱟᱭᱤᱯᱷ ᱥᱟᱞᱟᱜ ᱞᱤᱝᱠᱮᱡᱽ ᱡᱤᱱᱤᱥ ᱵᱟᱭ ᱫᱮᱠᱷᱟᱣᱟ, ᱚᱱᱟ ᱥᱟᱞᱟᱜ ᱵᱟᱹᱱᱩᱜᱼᱟ᱾ ᱚᱱᱟ ᱠᱚᱫᱚ ᱡᱚᱛᱚ ᱪᱷᱟᱹᱯᱤ ᱛᱟᱭ, ᱦᱚᱲᱟᱜ ᱠᱚᱜᱮ ᱯᱚᱨᱫᱟᱯᱷᱟᱥ ᱵᱟᱲᱟᱭᱟ᱾ ᱟᱨ ᱱᱩᱠᱩ ᱱᱤᱭᱩᱡᱽ ᱵᱟᱞᱟ ᱟᱠᱚᱣᱟᱜ ᱢᱟ ᱵᱟᱠᱚ ᱫᱮᱠᱷᱟᱣᱟ᱾ ᱛᱟᱯᱚᱨᱮ ᱱᱩᱠᱩ ᱦᱚᱲᱟᱜ ᱠᱚᱜᱮ ᱠᱚ ᱩᱴᱠᱟᱹᱣ ᱵᱟᱲᱟᱭᱟ᱾ ᱮᱠᱡᱟᱢᱯᱚᱞ ᱠᱚᱨᱮ ᱤᱧ ᱢᱮᱛᱟ ᱢᱮᱭᱟ ᱡᱮ ᱱᱤᱭᱟᱹ ᱵᱟᱨᱥᱤᱧ ᱵᱟᱨᱭᱟ ᱠᱚ ᱫᱟᱞ ᱠᱮᱫᱮᱭᱟ, ᱚᱠᱟ ᱨᱮᱪᱚᱝ ᱚᱱᱟ ᱪᱟᱨᱪᱟ ᱨᱮ ᱵᱤᱥᱥᱚᱵᱤᱫᱽᱫᱟᱞᱚᱭ ᱨᱮ ᱠᱟᱱᱟ᱾ ᱛᱚ ᱩᱱᱤ ᱦᱚᱸ ᱢᱤᱫᱴᱤᱡ ᱟᱹᱰᱤ ᱢᱟᱨᱟᱝ ᱱᱤᱭᱩᱡᱽ ᱵᱟᱞᱟ ᱠᱟᱱᱟᱭ᱾ ᱩᱱᱤ ᱦᱚᱲᱟᱜ ᱱᱤᱭᱩᱡᱽ ᱮ ᱛᱮᱭᱟᱨᱟ ᱟᱨ ᱚᱱᱠᱟᱱ ᱡᱟᱭᱜᱟ ᱨᱮ ᱱᱤᱭᱩᱡᱽ ᱛᱮᱭᱟᱨ ᱥᱟᱱᱟᱭᱟ, ᱡᱟᱦᱟᱸ ᱨᱮ ᱛᱮᱭᱟᱨ ᱞᱮᱠᱷᱟᱱ ᱟᱡ ᱯᱚᱞᱤᱴᱤᱠᱟᱞᱤ ᱤᱢᱯᱨᱮᱥᱚᱱ ᱮ ᱧᱟᱢᱟ, ᱢᱟᱱᱮ ᱱᱮᱛᱟ ᱞᱮᱠᱟᱭ ᱵᱩᱡᱷᱟᱹᱣᱟ, ᱟᱨ ᱵᱟᱝᱠᱷᱟᱱ ᱱᱮᱛᱟ ᱞᱮᱠᱟᱱ ᱦᱚᱲ ᱠᱟᱹᱡ ᱠᱚ ᱧᱮᱞ ᱧᱟᱢᱮ ᱢᱟ, ᱟᱡᱟᱜ ᱩᱯᱚᱨᱮ ᱤᱱᱯᱷᱳᱥᱤᱥ ᱯᱷᱳᱠᱟᱥ ᱛᱟᱭ ᱪᱟᱞᱟᱜ ᱢᱟ, ᱚᱱᱠᱟᱱ ᱡᱟᱭᱜᱟ ᱠᱚᱨᱮ ᱱᱤᱭᱩᱡᱽ ᱛᱮᱭᱟᱨ ᱥᱟᱱᱟᱭᱟ᱾ ᱮᱠ ᱱᱚᱢᱵᱚᱨ ᱠᱟᱛᱷᱟ᱾ ᱫᱩᱭ ᱱᱚᱢᱵᱚᱨ ᱨᱮ ᱵᱟᱝᱠᱷᱟᱱ ᱠᱩᱲᱤ ᱦᱚᱯᱚᱱ ᱠᱚᱣᱟᱜ ᱜᱟᱫᱮᱞ ᱨᱮ ᱚᱸᱰᱮ ᱡᱤᱭᱟᱹᱲ ᱫᱷᱟᱨᱟᱭ ᱵᱩᱡᱷᱟᱹᱣᱟ᱾ ᱡᱟᱦᱟᱸ ᱨᱮ ᱠᱩᱲᱤ ᱥᱟᱸᱜᱮ ᱧᱮᱞ ᱠᱚᱣᱟᱭ, ᱚᱸᱰᱮ ᱟᱡ ᱪᱟᱞᱟᱣ ᱛᱮ ᱱᱤᱭᱩᱡᱽ ᱮ ᱛᱮᱭᱟᱨᱟ, ᱚᱸᱰᱮ ᱟᱠᱚ ᱵᱟᱠᱷᱨᱟ ᱯᱷᱟᱭᱤᱴᱟᱭ ᱛᱮ᱾ ᱚᱸᱰᱮ ᱯᱷᱟᱭᱤᱴᱟᱭ, ᱠᱤᱱᱛᱩ ᱚᱲᱟᱜ ᱨᱮ, ᱟᱡᱟᱜ ᱚᱲᱟᱜ ᱨᱮ ᱜᱤᱫᱽᱨᱟᱹ ᱛᱟᱭ ᱨᱩᱣᱟᱹᱜᱼᱟ, 6-7 ᱫᱤᱱ ᱠᱷᱚᱱ ᱫᱟᱠᱟ ᱠᱚ ᱡᱚᱢ ᱠᱟᱜᱼᱟ, ᱵᱟᱭ ᱡᱚᱢ ᱠᱟᱜᱼᱟ, ᱩᱱᱤ ᱵᱟᱭ ᱧᱮᱧᱮᱞᱟ᱾ ᱟᱡ ᱵᱟᱹᱦᱩ ᱚᱠᱟᱨᱮ ᱪᱮᱫ ᱮ ᱪᱤᱠᱟᱹᱜᱼᱟ, ᱟᱡ ᱵᱟᱹᱦᱩ ᱫᱚ ᱵᱤᱧ ᱠᱚ ᱜᱮᱨ ᱞᱮᱫᱮᱭᱟ, ᱟᱡ ᱦᱟᱱᱦᱟᱨ ᱟᱭᱳ ᱚᱱᱟ ᱵᱤᱧ ᱨᱮᱱᱟᱜ ᱵᱤᱥ ᱛᱮ ᱤᱭᱟᱹ ᱞᱮᱱᱟᱭ᱾ ᱱᱚᱰᱮ ᱤᱧ ᱴᱷᱮᱱ ᱠᱚ ᱛᱟᱦᱮᱸ ᱠᱟᱱᱟ 15 ᱫᱤᱱ ᱜᱟᱱ᱾ ᱚᱱᱟ 15 ᱫᱤᱱ ᱵᱷᱤᱛᱟᱹᱨ ᱨᱮ ᱟᱡ ᱫᱚ 2 ᱫᱤᱱ ᱜᱟᱱ ᱜᱮ ᱱᱚᱰᱮ ᱮᱴᱮᱱᱰ ᱫᱟᱲᱮᱭᱟᱜᱼᱟᱭ᱾ ᱩᱱᱠᱩᱣᱟᱜ ᱯᱨᱚᱛᱤ ᱪᱤᱱᱛᱟᱹ ᱛᱟᱭ ᱵᱟᱹᱱᱩᱜᱼᱟ᱾ ᱫᱟᱫᱟ ᱢᱤᱫᱴᱟᱝ ᱵᱟᱹᱦᱩ ᱫᱚ ᱢᱚᱨᱤ ᱜᱮᱞᱟ, ᱜᱚᱡ ᱮᱱᱟᱭ ᱚᱱᱠᱟ ᱚᱲᱟᱜ ᱨᱮ᱾ ᱛᱟᱨᱯᱚᱨᱮ ᱫᱟᱬᱟ ᱟᱠᱟ ᱜᱮ ᱛᱟᱦᱮᱱᱟᱭ᱾ ᱟᱡ ᱫᱚ ᱚᱱᱠᱟᱱ ᱡᱟᱭᱜᱟ ᱨᱮ ᱱᱤᱭᱩᱡᱽ ᱮ ᱛᱮᱭᱟᱨᱟ, ᱡᱟᱦᱟᱸ ᱨᱮ ᱢᱟᱱᱮ ᱱᱤᱭᱩᱡᱽ ᱮ ᱛᱮᱭᱟᱨ ᱞᱮᱠᱷᱟᱱ ᱢᱟᱱᱮ ᱟᱡ ᱠᱟᱹᱡ ᱢᱟᱱᱮ ᱱᱮᱛᱟ ᱢᱚᱱᱛᱨᱤ ᱞᱮᱠᱟ ᱠᱚ ᱵᱩᱡᱷᱟᱹᱣᱟ ᱢᱟᱱᱮ ᱪᱮᱫ᱾ ᱟᱨ ᱡᱮ ᱵᱷᱚᱵᱤᱥᱥᱚᱛ ᱨᱮ MLA MP ᱠᱚᱨᱮᱱᱟᱜ ᱴᱤᱠᱤᱴ ᱠᱚ ᱯᱟᱪᱮᱧ ᱧᱟᱢᱟ, ᱮᱱᱠᱷᱟᱱ ᱟᱡ ᱟᱠᱚ ᱚᱲᱟᱜ ᱵᱟᱠᱷᱨᱟ, ᱱᱤᱡᱮᱨᱟᱜ ᱯᱟᱨᱥᱚᱱᱟᱞ ᱯᱷᱮᱢᱤᱞᱤ ᱵᱟᱠᱷᱨᱟ, ᱚᱱᱟ ᱵᱟᱠᱷᱨᱟ ᱛᱮ ᱪᱤᱱᱛᱟᱹ ᱠᱚᱫᱚ ᱵᱟᱹᱱᱩᱜᱼᱟ᱾ ᱟᱡᱟᱜ ᱫᱚ ᱛᱟᱭ ᱪᱤᱱᱛᱟᱹ ᱢᱮᱱᱟᱜᱼᱟ ᱮᱴᱟᱜ ᱦᱚᱲ ᱵᱟᱠᱷᱨᱟ, ᱚᱠᱟᱨᱮ ᱱᱮᱭᱟᱭᱮ ᱧᱟᱢ ᱦᱚᱪᱚ ᱠᱚᱣᱟ ᱚᱱᱟᱭ ᱪᱮᱥᱴᱟᱭᱟ᱾ ᱱᱮᱭᱟᱭ ᱢᱟᱱᱮ ᱟᱡ ᱱᱮᱭᱟᱭ ᱧᱟᱢ ᱦᱚᱪᱚ ᱥᱟᱱᱟᱭᱟ, ᱡᱟᱥᱴᱤᱥ ᱧᱟᱢ ᱦᱚᱪᱚ ᱥᱟᱱᱟᱭᱟ᱾ ᱟᱨ ᱱᱤᱛᱚᱜ ᱯᱨᱚᱵᱞᱮᱢ ᱱᱚᱝᱠᱟ ᱠᱟᱱᱟ ᱡᱮ ᱟᱡ ᱡᱟᱥᱴᱤᱥ ᱵᱟᱠᱷᱨᱟ ᱨᱟᱜ ᱵᱟᱲᱟᱭᱮᱫᱟ᱾ ᱱᱩᱠᱩ ᱚᱱᱠᱟᱱ ᱱᱤᱭᱩᱡᱽ ᱵᱟᱞᱟ ᱠᱟᱱᱟ ᱠᱚ, ᱟᱠᱚᱣᱟᱜ ᱯᱟᱨᱥᱚᱱᱟᱞ ᱪᱮᱫ ᱦᱚᱸ ᱵᱟᱠᱚ ᱨᱟᱠᱟᱵᱟ᱾ ᱡᱟᱦᱟᱸ ᱞᱮᱠᱟ ᱯᱟᱨᱥᱚᱱᱟᱞ ᱠᱚ ᱱᱚᱜᱼᱚᱭ ᱵᱟᱹᱨᱭᱟᱹᱲ ᱠᱤᱪᱷᱩ ᱫᱤᱱ ᱢᱟᱲᱟᱝ ᱨᱮ ᱤᱧᱮ ᱫᱟᱞ ᱦᱚᱪᱚ ᱞᱮᱫᱮᱧᱟ᱾ ᱟᱠᱚ ᱟᱹᱛᱩ ᱨᱮ ᱡᱚᱛᱚ ᱦᱚᱲ ᱡᱟᱦᱟᱸ ᱛᱤᱱᱟᱹᱜ ᱜᱮ ᱢᱩᱥᱚᱞᱢᱟᱱ ᱢᱮᱱᱟᱜ ᱠᱚᱣᱟ, ᱢᱩᱥᱚᱞᱢᱟᱱ ᱫᱟᱫᱟ ᱠᱟᱹᱴᱤᱡ ᱟᱡ ᱵᱟᱹᱦᱩ ᱟᱨ ᱟᱡ ᱠᱤᱱ ᱦᱚᱦᱚᱣᱟᱫ ᱠᱚᱣᱟ᱾ ᱛᱟᱨᱯᱚᱨᱮ ᱱᱚᱰᱮ ᱠᱤᱱ ᱵᱚᱠᱥᱤᱝ ᱦᱚᱪᱚ ᱠᱤᱫᱤᱧᱟ, ᱱᱚᱰᱮ ᱯᱟᱹᱪᱷᱞᱟᱹ ᱥᱮᱫ ᱨᱮ᱾ ᱱᱚᱣᱟ ᱡᱟᱭᱜᱟ ᱨᱮ ᱠᱤᱱ ᱵᱚᱠᱥᱤᱝ ᱦᱚᱪᱚ ᱠᱤᱫᱤᱧᱟ, ᱦᱮᱸ ᱥᱮ᱾ ᱵᱚᱠᱥᱤᱝ ᱠᱤᱫᱤᱧᱟ ᱠᱚ, ᱦᱮᱸ ᱥᱮ᱾ ᱟᱫᱚ ᱧᱮᱞ ᱢᱮ, ᱢᱟᱱᱮ, ᱩᱱᱟᱹᱜ ᱯᱟᱯᱤ ᱦᱚᱲ ᱠᱟᱱᱟᱭ ᱯᱟᱞ ᱫᱚ᱾ ᱛᱮᱦᱮᱧ ᱠᱚ ᱵᱚᱠᱥᱤᱝ ᱦᱚᱪᱚ ᱠᱤᱫᱤᱧᱟ, ᱫᱟᱞ ᱦᱚᱪᱚ ᱠᱤᱫᱤᱧᱟ, ᱦᱮᱸ ᱥᱮ᱾ ᱛᱟᱨᱯᱚᱨᱮ ᱯᱩᱞᱤᱥ ᱠᱚ ᱡᱚᱛᱚᱭ ᱥᱟᱵ ᱞᱮᱫ ᱠᱚᱣᱟ ᱟᱡᱟᱜ ᱥᱟᱯᱳᱨᱴ ᱨᱮᱜᱮ᱾ ᱟᱨ ᱟᱡ ᱵᱟᱹᱦᱩ ᱢᱤᱫᱴᱤᱡ ᱯᱷᱚᱞᱥ ᱨᱮᱯ ᱠᱮᱥ ᱨᱮ ᱮᱞᱤᱜᱮᱥᱚᱱ ᱮ ᱞᱟᱜᱟᱣ ᱠᱮᱫᱟ᱾ ᱟᱨ ᱠᱚ ᱫᱟᱞ ᱠᱮᱫᱮᱭᱟ᱾ ᱚᱱᱟ 3-4 ᱫᱤᱱ ᱯᱚᱨᱮ ᱜᱮ ᱟᱡ ᱚᱱᱠᱟ ᱠᱚ ᱫᱟᱞ ᱠᱮᱫᱮᱭᱟ ᱱᱚᱣᱟ ᱡᱟᱭᱜᱟ ᱨᱮ, ᱚᱱᱠᱟ ᱠᱚ ᱫᱟᱞ ᱠᱮᱫᱮᱭᱟ, ᱯᱩᱨᱟᱹ ᱢᱟᱭᱟᱝ ᱜᱮ ᱛᱟᱭ ᱡᱷᱚᱨᱚ ᱡᱷᱚᱨᱚ ᱚᱰᱚᱠ ᱮᱱᱟ᱾ ᱫᱟᱭᱟ ᱜᱤᱧ ᱧᱮᱞ ᱠᱮᱫᱮᱭᱟ ᱡᱮ ᱱᱤᱛᱚᱜ ᱦᱚᱲ ᱴᱷᱮᱱ ᱡᱟᱥᱴᱤᱥ ᱮ ᱠᱚᱭ ᱵᱟᱲᱟ ᱠᱟᱱᱟ᱾ ᱟᱨ ᱤᱧ ᱩᱱᱟᱹᱜ ᱫᱤᱱᱮ ᱫᱟᱞ ᱠᱤᱫᱤᱧᱟ, ᱛᱚᱞ ᱠᱤᱫᱤᱧᱟ, ᱱᱮᱭᱟᱣ ᱠᱤᱫᱤᱧᱟ, ᱟᱨ ᱤᱧᱟᱹᱜ ᱯᱩᱨᱟᱹ ᱢᱟᱱᱮ ᱴᱚᱨᱪᱟᱨ ᱠᱮᱜᱼᱟᱭ᱾ ᱯᱩᱞᱤᱥ ᱠᱚ ᱮᱢᱟᱱ ᱠᱚ ᱥᱟᱵ ᱟᱛᱮ᱾ ᱛᱚ ᱤᱧ ᱩᱱᱤ ᱫᱚ ᱡᱟᱥᱴᱤᱥ ᱵᱟᱹᱧ ᱠᱚᱭᱟ᱾ ᱟᱡ ᱵᱟᱹᱦᱩ ᱟᱨ ᱟᱡ ᱱᱚᱝᱠᱟ ᱠᱤᱱ ᱠᱟᱹᱢᱤ ᱠᱮᱜᱼᱟ᱾ ᱡᱟᱦᱟᱸ ᱡᱮ ᱤᱧ ᱟᱡ ᱵᱟᱹᱦᱩ ᱵᱤᱧ ᱠᱚ ᱜᱮᱨ ᱞᱮᱫᱮ ᱛᱮ ᱤᱧ ᱱᱚᱰᱮᱧ ᱵᱟᱧᱪᱟᱣ ᱞᱮᱫᱮᱭᱟ, ᱦᱚᱥᱯᱤᱴᱟᱞ ᱨᱤᱡᱮᱠᱴ ᱞᱮᱫᱟ᱾ ᱟᱡ ᱦᱟᱱᱦᱟᱨᱤᱧ ᱵᱟᱧᱪᱟᱣ ᱞᱮᱫᱮᱭᱟ, ᱟᱡ ᱦᱚᱯᱚᱱᱮ ᱨᱩᱣᱟᱹᱜ ᱠᱟᱱ ᱛᱟᱦᱮᱸᱫ, ᱠᱚᱲᱟ ᱜᱤᱫᱽᱨᱟᱹ ᱩᱱᱤᱧ ᱵᱟᱧᱪᱟᱣ ᱠᱟᱫᱮᱭᱟ, ᱟᱡ ᱵᱟᱹᱦᱩ ᱚᱱᱠᱟ ᱜᱮ ᱟᱹᱰᱤ ᱫᱷᱟᱣ ᱤᱧ ᱵᱟᱧᱪᱟᱣ ᱠᱟᱫᱮᱭᱟ, ᱟᱡ ᱦᱚᱯᱚᱱ ᱠᱚ ᱜᱤᱫᱽᱨᱟᱹ ᱠᱚ ᱛᱟᱦᱮᱸ ᱠᱤᱱ ᱵᱟᱧᱪᱟᱣ, ᱵᱟᱨᱭᱟ ᱢᱤᱫ ᱫᱷᱟᱣ ᱠᱤᱰᱱᱤ ᱠᱚ, ᱞᱤᱵᱷᱟᱨ ᱠᱚ, ᱞᱟᱝᱥ, ᱦᱟᱨᱴ ᱡᱚᱛᱚ ᱛᱟᱭ ᱰᱮᱢᱮᱡᱽ ᱞᱮᱱᱟ᱾ ᱩᱱᱤ ᱢᱤᱫ ᱫᱷᱟᱣ ᱨᱟᱱ ᱛᱮᱧ ᱵᱟᱧᱪᱟᱣ ᱠᱟᱫᱮᱭᱟ᱾ ᱟᱨ ᱱᱩᱠᱩ ᱱᱚᱝᱠᱟᱱᱟᱜ ᱠᱚ, ᱱᱩᱠᱩ ᱛᱟᱠᱚ ᱪᱮᱫ ᱞᱟᱭᱥᱮᱱᱥ ᱢᱮᱱᱟᱜᱼᱟ ᱪᱮ ᱵᱟᱹᱱᱩᱜᱼᱟ, ᱪᱮᱫ ᱠᱚᱠᱚ ᱪᱤᱠᱟᱹᱭᱟ᱾ ᱟᱨ ᱱᱩᱠᱩ ᱥᱳᱥᱟᱞ, ᱢᱟᱱᱮ, ᱤᱭᱟᱹ ᱠᱚ ᱵᱩᱡᱷᱟᱹᱣᱟ, ᱥᱳᱥᱟᱞ ᱣᱟᱨᱠᱟᱨ ᱞᱮᱠᱟ ᱠᱚ ᱵᱩᱡᱷᱟᱹᱣᱟ, ᱱᱤᱭᱩᱡᱽ ᱵᱟᱞᱟ ᱞᱮᱠᱟ ᱠᱚ ᱵᱩᱡᱷᱟᱹᱣᱟ᱾ ᱱᱤᱭᱩᱡᱽ ᱵᱟᱞᱟ ᱠᱟᱱᱟ ᱠᱚ, ᱱᱤᱡᱮ ᱜᱮ ᱚᱱᱟ ᱠᱚ ᱞᱤᱰᱤᱝᱟ, ᱢᱤᱥᱞᱤᱰᱤᱝ ᱟᱠᱚ᱾ ᱦᱚᱲ ᱠᱚ ᱱᱚᱝᱠᱟ ᱵᱟᱲᱟ ᱠᱚᱣᱟ ᱠᱚ, ᱩᱥᱠᱟᱹᱣ ᱠᱟᱠᱚᱣᱟ ᱠᱚ᱾ ᱚᱠᱟ ᱨᱮᱱ ᱦᱚᱲ ᱪᱚᱠᱚ ᱩᱥᱠᱟᱹᱣ ᱠᱚᱣᱟ, "ᱪᱚᱞᱚ, ᱤᱧ ᱢᱤᱱᱟᱹᱧᱟ, ᱟᱯᱮ ᱱᱚᱣᱟ ᱠᱚ ᱠᱟᱹᱢᱤᱭᱟ, ᱟᱨ ᱟᱵᱚ ᱱᱟᱦᱟᱜ ᱢᱮᱱᱟᱜ ᱵᱚᱱ ᱫᱚ᱾" ᱟᱨ ᱱᱩᱠᱩ ᱫᱚ ᱢᱤᱥᱞᱤᱰ ᱵᱟᱲᱟ ᱠᱚᱣᱟ ᱠᱚ ᱦᱚᱲ ᱠᱚ᱾ ᱚᱠᱚᱭ ᱠᱚᱠᱚ ᱩᱥᱠᱟᱹᱣ ᱦᱚᱪᱚ ᱠᱚᱣᱟ ᱱᱚᱝᱠᱟ, ᱟᱞᱮ ᱢᱮᱱᱟᱜ ᱵᱚᱱᱟ, ᱪᱚᱞᱚ ᱥᱮ ᱵᱚᱱ ᱪᱷᱩᱴᱟᱹᱣ ᱠᱚᱜᱼᱟ᱾ ᱩᱱᱠᱩ ᱠᱚ ᱪᱷᱩᱴᱟᱹᱣ ᱦᱚᱪᱚ ᱠᱚᱣᱟ, ᱡᱟᱵᱠᱤ ᱟᱠᱚ ᱚᱲᱟᱜ ᱨᱮ ᱪᱮᱫ ᱪᱤᱠᱟᱹᱜ ᱠᱟᱱᱟ, ᱟᱠᱚ ᱚᱲᱟᱜ ᱨᱮᱱᱟᱜ ᱪᱮᱫ ᱦᱚᱸ ᱵᱟᱭ ᱴᱷᱤᱠᱟᱹ ᱫᱟᱲᱮᱭᱟᱜᱼᱟ᱾ ᱚᱱᱟ ᱨᱮ ᱪᱷᱩᱴᱟᱹᱣ ᱛᱟᱵᱚᱱᱟ, ᱦᱟᱸᱰᱮ ᱱᱟᱰᱮ ᱪᱷᱩᱴᱟᱹᱣ ᱮᱴᱟᱜ ᱨᱮ᱾ ᱚᱱᱟ ᱠᱚ ᱦᱚᱲ ᱢᱤᱥᱞᱤᱰ ᱵᱟᱲᱟ ᱠᱚᱣᱟ, ᱤᱧ ᱦᱟᱠ ᱤᱧ ᱫᱤᱞᱟᱹᱣ ᱟᱯᱮᱭᱟ, ᱤᱧ ᱡᱟᱥᱴᱤᱥ ᱤᱧ ᱫᱤᱞᱟᱹᱣ ᱟᱯᱮᱭᱟ, ᱤᱧ ᱚᱫᱷᱤᱠᱟᱨ ᱛᱟᱯᱮᱧ ᱵᱟᱲᱟᱭ ᱦᱚᱪᱚ ᱯᱮᱭᱟ᱾ ᱟᱨ ᱱᱚᱜᱼᱚ ᱱᱚᱝᱠᱟ ᱫᱟᱞ ᱠᱮᱫᱮᱭᱟ ᱠᱚ, ᱛᱟᱨᱯᱚᱨᱮ ᱩᱱᱟᱹᱜ ᱥᱚᱠᱛᱚ ᱢᱟᱭᱟᱝ ᱠᱚ ᱡᱷᱤᱨᱚ ᱡᱷᱤᱨᱚ, ᱟᱨ ᱚᱱᱟ ᱯᱚᱨᱮ ᱫᱚ ᱪᱟᱵᱟ ᱩᱛᱟᱹᱨ ᱮᱱᱟ᱾ ᱱᱤᱛᱚᱜ ᱫᱚ ᱡᱟᱥᱴᱤᱥ ᱮ ᱠᱚᱠᱚᱭ ᱠᱟᱱᱟ ᱚᱲᱟᱜ ᱨᱮ ᱛᱟᱦᱮᱸ ᱠᱟᱛᱮ᱾ ᱟᱨ ᱱᱤᱭᱟᱹ ᱯᱚᱨᱤᱥᱛᱷᱤᱛᱤ ᱪᱮᱫ ᱞᱮᱠᱟ ᱢᱮᱱᱟᱜᱼᱟ? ᱟᱪᱪᱷᱟ, ᱫᱷᱚᱨᱟ ᱡᱟᱠ ᱥᱴᱟᱨ ᱠᱟᱱᱟᱢ, ᱟᱹᱰᱤ ᱢᱟᱨᱟᱝ ᱥᱴᱟᱨ ᱠᱟᱱᱟᱢ, ᱟᱹᱰᱤ ᱢᱟᱨᱟᱝ ᱧᱩᱛᱩᱢᱟᱱ ᱦᱚᱲ ᱠᱟᱱᱟᱢ, ᱡᱟᱦᱟᱸ ᱦᱤᱞᱳᱜ ᱠᱚ ᱫᱟᱞ ᱠᱮᱫ ᱢᱮ ᱡᱷᱤᱨᱚ ᱡᱷᱤᱨᱚ, ᱚᱱᱟ ᱦᱤᱞᱳᱜᱟᱜ ᱱᱤᱭᱩᱡᱽ ᱮᱢ ᱟᱲᱟᱜ ᱠᱮᱜᱼᱟ ᱟᱢᱟᱜ, ᱛᱟᱨᱯᱚᱨᱮ ᱫᱤᱱᱟᱜ ᱱᱤᱭᱩᱡᱽ ᱮᱢ ᱟᱲᱟᱜᱟ, ᱛᱟᱨᱯᱚᱨᱮ ᱫᱤᱱᱟᱜ, ᱱᱤᱛᱚᱜ ᱫᱷᱟᱹᱵᱤᱡ ᱛᱮ ᱟᱯᱰᱮᱴ ᱦᱩᱱᱟᱹᱝ ᱪᱮᱫ ᱞᱮᱠᱟ ᱢᱮᱱᱟᱢᱟ? ᱠᱟᱨᱮᱱᱴᱞᱤ ᱱᱤᱛᱚᱜ ᱪᱮᱫ ᱞᱮᱠᱟ ᱢᱮᱱᱟᱢᱟ, ᱟᱢᱨᱮᱱ ᱯᱷᱮᱱ ᱢᱮᱱᱟᱜ ᱠᱚᱣᱟ, ᱤᱧ ᱪᱚᱝ ᱟᱢᱤᱧ ᱯᱷᱮᱱ ᱠᱟᱱ ᱜᱤᱭᱟᱹᱧ, ᱦᱮᱸ ᱥᱮ? ᱤᱧ ᱦᱚᱸ ᱧᱮᱞ ᱥᱟᱱᱟᱧ ᱠᱟᱱᱟ, ᱵᱟᱹᱨᱭᱟᱹ ᱵᱟᱹᱵᱩ ᱚᱠᱟ ᱞᱮᱠᱟ ᱢᱮᱱᱟᱭᱟ ᱱᱤᱛᱚᱜ, ᱚᱠᱟ ᱞᱮᱠᱟ ᱫᱚ ᱵᱟᱹᱱᱩᱜ ᱮᱭᱟ, ᱦᱮᱸ ᱥᱮ? ᱚᱱᱟ ᱰᱮᱞᱤ ᱟᱯᱰᱮᱴ ᱦᱩᱱᱟᱹᱝ ᱮᱢ ᱟᱲᱟᱜᱟ, ᱱᱤᱛᱚᱜ ᱱᱚᱝᱠᱟ ᱫᱷᱟᱨᱟ ᱢᱮᱱᱟᱭᱟ, ᱦᱟᱱᱠᱟ ᱫᱷᱟᱨᱟ ᱢᱮᱱᱟᱭᱟ, ᱟᱪᱪᱷᱟ, ᱫᱟᱞ ᱠᱮᱫ ᱢᱮᱭᱟ ᱠᱚ, ᱢᱮᱱᱟ ᱯᱩᱞᱤᱥ ᱠᱚ ᱫᱟᱞ ᱠᱮᱫ ᱢᱮᱭᱟ, ᱨᱟᱭᱤᱴ? ᱤᱧ ᱡᱟᱦᱟᱸ ᱛᱤᱱᱟᱹᱜ ᱜᱮ ᱵᱷᱤᱰᱤᱭᱳᱧ ᱧᱮᱞ ᱠᱮᱜᱼᱟ, ᱚᱠᱟ ᱨᱮᱦᱚᱸ ᱯᱩᱞᱤᱥ ᱫᱟᱞ ᱟᱠᱟᱫ ᱛᱟᱭᱟ ᱠᱚ ᱢᱮᱱᱛᱮ ᱪᱮᱫ ᱵᱷᱤᱰᱤᱭᱳ ᱦᱚᱸ ᱵᱟᱭ ᱟᱲᱟᱜ ᱫᱟᱲᱮᱭᱟᱜ ᱠᱟᱱᱟ ᱵᱮᱪᱟᱨᱟ᱾ ᱯᱩᱞᱤᱥ ᱫᱟᱞᱮᱢ ᱢᱮᱛᱟ ᱠᱚ ᱠᱟᱱᱟ ᱟᱨ ᱯᱩᱞᱤᱥᱟᱜ ᱵᱷᱤᱰᱤᱭᱳ ᱵᱟᱢ ᱫᱮᱠᱷᱟᱣ ᱫᱟᱲᱮᱭᱟᱜ ᱠᱟᱱᱟ, ᱫᱟᱞ ᱢᱮᱭᱟ ᱠᱚ ᱢᱮᱱᱛᱮ᱾ ᱟᱪᱪᱷᱟ, ᱯᱩᱞᱤᱥ ᱠᱚ ᱫᱟᱞ ᱢᱮᱭᱟ ᱢᱮᱱᱛᱮ ᱵᱷᱤᱰᱤᱭᱳ ᱵᱟᱢ ᱫᱮᱠᱷᱟᱣ ᱫᱟᱲᱮᱭᱟᱜ ᱠᱟᱱᱟ᱾ ᱚᱠᱟ ᱨᱮᱦᱚᱸ ᱯᱩᱞᱤᱥ ᱚᱱᱟ, ᱢᱟᱱᱮ, ᱚᱱᱠᱟ ᱴᱷᱮᱞᱟ ᱯᱮᱞᱟ ᱫᱚᱭ ᱫᱮᱠᱷᱟᱣᱮᱜᱼᱟ, ᱠᱤᱱᱛᱩ ᱵᱟᱹᱨᱭᱟᱹ ᱚᱱᱟ ᱛᱷᱟᱠᱟᱞ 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 ᱠᱚ ᱫᱟᱞ ᱟᱠᱟᱫᱮᱭᱟ, ᱚᱱᱟ ᱨᱮᱱᱟᱜ ᱢᱤᱫᱴᱤᱡ ᱦᱚᱸ ᱯᱨᱩᱯᱷ ᱵᱷᱤᱰᱤᱭᱳ ᱵᱟᱹᱧ ᱧᱮᱞ ᱫᱟᱲᱮᱭᱟᱫᱟ᱾ ᱛᱟᱯᱚᱨᱮ ᱤᱧ ᱤᱱᱠᱩᱭᱟᱨᱤ ᱵᱟᱲᱟ ᱠᱮᱜᱼᱟ, ᱟᱫᱚ ᱢᱤᱫᱴᱤᱡ ᱡᱟᱭᱜᱟ ᱨᱮᱠᱚ ᱢᱤᱛᱟᱹᱧ ᱠᱟᱱᱟ, ᱱᱚᱜᱼᱚᱭ ᱫᱚ ᱵᱚᱫᱢᱟᱥ ᱜᱤᱫᱽᱨᱟᱹ ᱠᱚ ᱢᱮᱱᱮᱜᱼᱟ, ᱡᱟᱦᱟᱸ ᱨᱮ ᱠᱩᱲᱤ ᱠᱚᱠᱚ ᱴᱷᱮᱞᱟ ᱴᱷᱮᱞᱤ ᱵᱟᱲᱟᱜᱼᱟ, ᱚᱱᱟ ᱠᱚᱨᱮ ᱥᱚᱜᱮ ᱵᱟᱲᱟᱜᱼᱟᱭ᱾ ᱛᱟᱯᱚᱨᱮ ᱚᱠᱚᱭ ᱠᱚᱪᱚ ᱟᱡ ᱦᱚᱸ ᱯᱟᱞᱮ ᱚᱨ ᱵᱟᱲᱟ ᱠᱮᱫ ᱠᱚᱣᱟ, ᱨᱟᱪᱟᱜ ᱵᱟᱲᱟ ᱠᱮᱫ ᱠᱚᱣᱟᱭ, ᱮᱱᱠᱷᱟᱱ ᱱᱚᱣᱟ ᱫᱚ ᱠᱩᱲᱤ ᱠᱚ ᱫᱟᱞ ᱦᱚᱪᱚ ᱟᱠᱟᱫᱮᱭᱟ, ᱯᱟᱹᱨᱣᱟᱹ ᱧᱩ ᱞᱮᱫᱼᱟ ᱠᱚ ᱢᱮᱱᱮᱜᱼᱟ᱾ ᱮᱱᱠᱷᱟᱱ ᱠᱩᱲᱤ ᱠᱚᱠᱚ ᱫᱟᱞ ᱦᱚᱪᱚ ᱠᱟᱫᱮᱭᱟ, ᱚᱠᱟ ᱠᱚᱨᱮ ᱵᱷᱟᱹᱴᱤ ᱠᱚᱨᱮ ᱪᱮᱫ ᱠᱚᱨᱮ ᱧᱩ ᱵᱟᱲᱟᱭᱟ ᱪᱮ, ᱚᱱᱟ ᱨᱟᱭᱨᱚᱝᱯᱩᱨ ᱢᱚᱫᱚᱱ ᱰᱟᱦᱟᱨ ᱠᱚᱨᱮ ᱮᱢᱟᱱ ᱠᱚᱨᱮ᱾ ᱟᱨ ᱚᱱᱟ ᱠᱚ ᱫᱟᱞ ᱟᱠᱟᱫᱮᱭᱟ, ᱯᱩᱞᱤᱥ ᱫᱚ ᱫᱩᱲᱩᱵ ᱠᱚ ᱫᱟᱞ ᱟᱠᱟᱫᱮᱭᱟ, ᱡᱮ ᱢᱟ ᱚᱠᱚᱭ ᱦᱚᱸ ᱵᱟᱠᱚ ᱞᱟᱹᱭ ᱫᱟᱲᱮᱭᱟᱜ ᱠᱟᱱᱟ ᱪᱮᱫ᱾ ᱛᱟᱯᱚᱨᱮ ᱱᱩᱠᱩ ᱥᱳᱥᱟᱞ ᱣᱟᱨᱠᱟᱨ ᱠᱚ ᱞᱟᱹᱭᱚᱜᱼᱟ, ᱠᱮᱢᱨᱟ ᱠᱚ ᱪᱟᱹᱞᱩᱭᱟ, ᱮᱢᱟᱱ ᱠᱚ ᱧᱮᱞ ᱯᱮ, ᱦᱮᱸ ᱥᱮ? ᱵᱚᱭᱦᱟ ᱠᱚ, ᱤᱧ ᱦᱚᱸᱧ ᱨᱮᱸᱜᱮᱡ ᱦᱚᱲ ᱠᱟᱱᱟ, ᱟᱞᱮ ᱚᱲᱟᱜ ᱨᱮᱱ ᱦᱚᱲ ᱞᱮ ᱨᱮᱸᱜᱮᱡ ᱦᱚᱲ ᱠᱟᱱᱟ᱾ ᱱᱤᱡᱮᱨ ᱡᱤᱵᱤᱠᱟ ᱪᱟᱞᱟᱣ ᱫᱚ ᱠᱳᱭ ᱚᱯᱨᱟᱫᱷ ᱫᱚ ᱵᱟᱝ ᱠᱟᱱᱟ, ᱱᱤᱡᱮᱨ ᱯᱨᱚᱯᱷᱮᱥᱚᱱ ᱫᱚ ᱚᱯᱨᱟᱫᱷ ᱫᱚ ᱵᱟᱝ ᱠᱟᱱᱟ᱾ ᱠᱤᱱᱛᱩ ᱱᱤᱭᱩᱡᱽ ᱵᱟᱞᱟᱢ ᱛᱟᱦᱮᱱᱟ, ᱥᱳᱥᱟᱞ ᱣᱟᱨᱠᱟᱨᱮᱢ ᱛᱟᱦᱮᱱᱟ, ᱮᱱᱠᱷᱟᱱ ᱠᱚᱢ ᱥᱮ ᱠᱚᱢ ᱦᱟᱺᱰᱤ ᱯᱟᱹᱨᱣᱟᱹ ᱠᱷᱚᱱ ᱢᱟ ᱥᱟᱺᱜᱤᱧ ᱛᱟᱦᱮᱱ ᱫᱚᱨᱠᱟᱨ᱾ ᱵᱟᱹᱨᱭᱟᱹ ᱢᱟ ᱥᱮᱛᱟᱜ ᱠᱷᱚᱱ ᱟᱹᱭᱩᱵ ᱫᱷᱟᱹᱵᱤᱡ ᱮ ᱧᱩᱭᱟ, ᱱᱩᱱᱟᱹᱜ ᱰᱷᱮᱨ, ᱢᱟᱱᱮ ᱢᱮᱱ ᱞᱮᱠᱷᱟᱱ ᱯᱟᱹᱨᱣᱟᱹ ᱛᱮᱜᱮ ᱡᱚᱵᱮ ᱠᱚᱜ ᱠᱟᱱᱟ ᱥᱮᱛᱟᱜ ᱠᱷᱚᱱ ᱟᱹᱭᱩᱵ ᱫᱷᱟᱹᱵᱤᱡ᱾ ᱟᱨ ᱯᱟᱹᱨᱣᱟᱹ ᱛᱮ ᱡᱚᱵᱮ ᱠᱚᱜᱼᱟᱭ᱾ ᱠᱩᱲᱤ ᱦᱚᱯᱚᱱ ᱯᱨᱚᱛᱤ ᱵᱟᱹᱲᱤᱡ ᱱᱚᱡᱚᱨ ᱛᱟᱭ ᱢᱮᱱᱟᱜᱼᱟ, ᱡᱟᱦᱟᱸ ᱨᱮ ᱠᱩᱲᱤ ᱚᱸᱰᱮ ᱛᱟᱭ ᱟᱡᱟᱜ ᱱᱤᱭᱩᱡᱽ᱾ ᱟᱨ ᱵᱟᱝᱠᱷᱟᱱ ᱡᱟᱦᱟᱸ ᱨᱮ ᱠᱟᱹᱡ ᱟᱡ ᱯᱟᱪᱮᱫ ᱵᱷᱚᱵᱤᱥᱥᱚᱛ ᱨᱮ MLA MP ᱨᱮᱱᱟᱜ ᱴᱤᱠᱤᱴ ᱮ ᱧᱟᱢᱟ, ᱚᱸᱰᱮᱱᱟᱜ ᱛᱟᱭ ᱟᱡᱟᱜ ᱱᱤᱭᱩᱡᱽ᱾ ᱛᱟᱯᱚᱨᱮ ᱟᱡ ᱮ ᱱᱤᱭᱩᱡᱽ ᱵᱟᱞᱟᱭ ᱛᱮᱭᱟᱨ ᱠᱟᱱᱟ, ᱥᱳᱥᱟᱞ ᱣᱟᱨᱠᱟᱨ ᱫᱮᱠᱷᱟᱜ ᱠᱟᱱᱟ᱾ ᱟᱡ ᱟᱭᱳ ᱫᱚ ᱪᱮᱫ ᱪᱤᱠᱟᱹᱭᱮᱱᱟ, ᱡᱷᱚᱨᱟᱰᱤ ᱚᱱᱟ ᱦᱟᱴ ᱥᱩᱨ ᱨᱮ ᱦᱟᱺᱰᱤ ᱯᱟᱹᱨᱣᱟᱹᱭ ᱟᱹᱠᱷᱨᱤᱧᱟ᱾ ᱦᱟᱺᱰᱤ ᱯᱟᱹᱨᱣᱟᱹ ᱤᱫᱤ ᱠᱟᱜᱼᱟ, ᱜᱩᱨᱩᱵᱟᱨ ᱠᱮ ᱜᱩᱨᱩᱵᱟᱨ ᱮ ᱟᱹᱠᱷᱨᱤᱧᱟ᱾ ᱟᱨ ᱟᱡ ᱟᱭᱳ ᱫᱚ ᱱᱚᱛᱮ ᱱᱤᱥᱟᱹᱭ ᱯᱷᱮᱞᱟᱣᱮᱫᱼᱟ ᱜᱚᱴᱟ᱾ ᱟᱨᱮ, ᱦᱟᱺᱰᱤ ᱫᱚ ᱟᱵᱚ ᱥᱟᱱᱛᱟᱲ ᱥᱚᱢᱟᱡᱽ ᱨᱮᱫᱚ ᱢᱤᱫᱴᱤᱡ ᱵᱚᱸᱜᱟ ᱞᱮᱠᱟᱱ ᱵᱷᱳᱜᱽ ᱡᱤᱱᱤᱥ ᱠᱟᱱᱟ᱾ ᱵᱷᱤᱛᱟᱹᱨ ᱚᱲᱟᱜ ᱨᱮᱵᱚ ᱵᱚᱸᱜᱟᱭᱟ, ᱚᱱᱟ ᱫᱚ ᱵᱷᱳᱜᱽ ᱞᱮᱠᱟ ᱵᱚ ᱪᱮᱯᱮᱡᱟ ᱦᱩᱭ ᱫᱟᱲᱮᱭᱟᱜᱼᱟ᱾ ᱚᱱᱟ ᱫᱚ ᱱᱟᱥᱮ ᱱᱟᱥᱮ᱾ ᱟᱫᱚ ᱚᱱᱟᱢ ᱟᱹᱠᱷᱨᱤᱧᱟ, ᱮᱱᱠᱷᱟᱱ ᱟᱢ ᱫᱚ ᱵᱚᱸᱜᱟ ᱵᱩᱨᱩ ᱯᱨᱚᱛᱤ ᱫᱚ ᱛᱟᱢ ᱪᱮᱫ ᱛᱟᱢ ᱛᱟᱦᱮᱸᱭᱮᱱᱟ? ᱟᱢᱟᱜ ᱥᱚᱢᱢᱟᱱ ᱛᱟᱢ, ᱟᱢᱟᱜ ᱚᱱᱟ ᱢᱟᱢ ᱟᱹᱠᱷᱨᱤᱧ ᱠᱮᱫ᱾ ᱩᱱᱤ ᱟᱡ ᱟᱭᱳ ᱦᱟᱺᱰᱤ ᱟᱹᱠᱷᱨᱤᱧᱟ ᱱᱚᱣᱟ ᱡᱷᱚᱨᱟᱰᱤ ᱦᱟᱴ ᱫᱮᱣᱟᱞ ᱥᱩᱨ ᱨᱮ ᱵᱟᱹᱨᱭᱟᱹᱲ ᱟᱭᱳ᱾ ᱟᱨ ᱰᱷᱮᱨ ᱫᱷᱟᱨᱟ ᱠᱩᱲᱤ ᱠᱟᱱᱟᱭ ᱩᱱᱤ᱾ ᱟᱡ ᱟᱭᱳ ᱦᱚᱸ ᱢᱟᱱᱮ ᱡᱟᱦᱟᱸ ᱠᱚ ᱮᱥᱮᱫ ᱵᱟᱲᱟ ᱠᱚᱣᱟ ᱠᱤᱱ, ᱫᱷᱳᱠᱟ ᱵᱟᱲᱟ ᱠᱚᱣᱟ ᱠᱤᱱ ᱡᱟᱦᱟᱱᱟᱜ ᱠᱚᱜᱮ᱾ ᱫᱟᱫᱟᱜᱤᱨᱤ ᱠᱤᱱ ᱫᱮᱠᱷᱟᱣᱟ, ᱤᱧ ᱦᱚᱸᱠᱤᱱ ᱫᱷᱳᱠᱟ ᱟᱠᱟᱫ ᱫᱤᱧ, ᱟᱹᱰᱤ ᱫᱷᱟᱣ ᱮᱥᱮᱫ ᱵᱟᱲᱟ ᱠᱟᱛᱮ᱾ ᱢᱟᱱᱮ ᱧᱩ ᱵᱩᱞ ᱠᱟᱛᱮ ᱵᱟᱹᱴᱤ ᱠᱚ ᱠᱤᱱ ᱠᱚᱞᱮᱠᱥᱚᱱᱟ, ᱦᱮᱸ ᱥᱮ᱾ ᱟᱨ ᱵᱟᱹᱨᱭᱟᱹᱲ ᱟᱡ ᱟᱭᱳ ᱜᱮ ᱯᱟᱹᱨᱣᱟᱹ ᱦᱟᱺᱰᱤ ᱟᱹᱠᱷᱨᱤᱧ᱾ ᱟᱨ ᱛᱟᱨᱯᱚᱨᱮ ᱱᱤᱭᱟᱹ ᱨᱮᱜᱮ ᱚᱸᱰᱮ ᱦᱚᱸ ᱯᱟᱹᱨᱣᱟᱹ ᱠᱚ ᱟᱹᱠᱷᱨᱤᱧᱟ᱾ ᱚᱸᱰᱮ ᱯᱟᱹᱨᱣᱟᱹ ᱫᱚ ᱢᱟᱱᱮ ᱧᱟᱢᱚᱜ ᱜᱮᱭᱟ, ᱧᱟᱢ ᱜᱮᱭᱟᱢ᱾ ᱟᱨ ᱧᱩ ᱦᱚᱸ ᱧᱩᱭ ᱜᱮᱭᱟ, ᱤᱧ ᱦᱚᱸᱧ ᱧᱩᱭ ᱜᱮᱭᱟ, ᱵᱟᱝ ᱠᱟᱛᱷᱟ ᱫᱚ ᱵᱟᱝ᱾ ᱟᱨ ᱡᱤᱵᱤᱠᱟ ᱵᱟᱠᱷᱨᱟ ᱫᱚ ᱤᱧ ᱟᱹᱠᱷᱨᱤᱧ ᱜᱮ ᱪᱚᱝ ᱜᱮ᱾ ᱠᱤᱱᱛᱩ ᱤᱧ ᱡᱩᱫᱤᱧ ᱧᱩᱭᱟ ᱯᱟᱹᱨᱣᱟᱹ ᱟᱨ ᱤᱧᱟᱹᱜ ᱚᱲᱟᱜ ᱨᱮ ᱡᱩᱫᱤ ᱦᱟᱺᱰᱤ ᱯᱟᱹᱨᱣᱟᱹ ᱞᱮ ᱟᱹᱠᱷᱨᱤᱧᱟ, ᱨᱮᱸᱜᱮᱡ ᱡᱟᱞᱟᱛᱮ ᱪᱮᱫ ᱞᱮᱠᱟ ᱪᱮᱫ ᱦᱚᱸ ᱵᱟᱝ ᱠᱟᱱᱟ᱾ ᱠᱤᱱᱛᱩ ᱠᱟᱛᱷᱟ ᱫᱚ ᱱᱚᱣᱟ ᱦᱩᱭᱱᱟ, ᱥᱳᱥᱟᱞ ᱣᱟᱨᱠᱟᱨ ᱦᱚᱸᱧ ᱫᱮᱠᱷᱟᱜ ᱠᱟᱱᱟ ᱡᱮ ᱤᱧ ᱥᱚᱢᱟᱡᱽ ᱤᱧ ᱥᱩᱥᱟᱹᱨᱮᱜᱼᱟ, ᱥᱚᱢᱟᱡᱽ ᱤᱧ ᱥᱩᱥᱟᱹᱨᱮᱜᱼᱟ, ᱱᱤᱭᱩᱡᱽ ᱤᱧ ᱨᱟᱠᱟᱵᱮᱜᱼᱟ, ᱯᱩᱞᱤᱥ ᱠᱚ ᱫᱟᱞᱤᱧ ᱠᱟᱱᱟ᱾ ᱚᱠᱟᱨᱮ ᱠᱚ ᱫᱟᱞᱮᱫ ᱢᱮᱭᱟ? ᱢᱤᱫᱴᱤᱡ ᱜᱟᱱ ᱵᱷᱤᱰᱤᱭᱳ ᱫᱮᱠᱷᱟᱣ ᱢᱮ, ᱯᱩᱞᱤᱥ ᱠᱚ ᱫᱟᱞᱮᱫ ᱢᱮᱭᱟ᱾ ᱪᱮ ᱚᱠᱚᱭ ᱨᱟᱺᱰᱤ ᱵᱩᱰᱷᱤ ᱚᱲᱟᱜ ᱮᱢ ᱵᱚᱞᱚ ᱞᱮᱱᱟ, ᱚᱸᱰᱮ ᱠᱚ ᱫᱟᱞ ᱟᱠᱟᱫ ᱢᱮᱭᱟ᱾ ᱟᱫᱚ ᱢᱮᱱᱟ ᱯᱩᱞᱤᱥ ᱠᱚ ᱫᱟᱞᱤᱧ ᱠᱟᱱᱟ ᱞᱟᱡᱟᱣ ᱯᱟᱲᱟ ᱛᱮ᱾ ᱟᱨ ᱟᱢᱟᱜ ᱪᱮᱫ ᱡᱚᱨᱱᱟᱞᱤᱡᱚᱢ ᱪᱮ ᱢᱟᱥ ᱠᱚᱢᱤᱭᱩᱱᱤᱠᱮᱥᱚᱱ ᱪᱮᱫ ᱠᱳᱨᱥ ᱛᱟᱢ ᱢᱮᱱᱟᱜᱼᱟ? ᱛᱮᱦᱮᱧ ᱥᱟᱨᱱᱟ ᱢᱤᱰᱤᱭᱟᱢ, ᱜᱟᱯᱟᱢ ᱴᱨᱟᱭᱤᱵᱽ ᱴᱤᱵᱷᱤ, ᱢᱮᱭᱟᱝ ᱟᱨᱚ ᱡᱚᱱᱚᱥᱚᱠᱛᱤ ᱪᱮᱫ ᱛᱟᱢ ᱱᱤᱭᱩᱡᱽ, ᱫᱤᱱ ᱜᱮ ᱟᱢᱟᱜ ᱫᱚ ᱪᱮᱫ ᱡᱟᱭᱜᱟ ᱜᱮ ᱛᱟᱦᱮᱱᱟ, ᱵᱟᱨᱚ ᱵᱟᱠᱟᱞ ᱛᱟᱢ᱾ ᱟᱢ ᱫᱚ ᱠᱩᱲᱤ ᱢᱚᱱᱮ ᱞᱮᱠᱟᱱᱤᱡ ᱦᱚᱲ ᱠᱟᱱᱟᱢ᱾ ᱟᱨ ᱤᱧ ᱞᱮᱠᱟᱱ ᱦᱚᱲᱮᱢ ᱜᱷᱮᱨᱟᱣ ᱛᱮᱢ ᱫᱟᱞ ᱦᱚᱪᱚ ᱟᱠᱟᱫ ᱫᱤᱧ, ᱡᱟᱦᱟᱸ ᱠᱤ ᱟᱢ ᱡᱤᱵᱚᱱ ᱵᱟᱧᱪᱟᱣ ᱞᱮᱫᱼᱟ, ᱟᱢ ᱵᱟᱵᱟᱣᱟᱜ ᱡᱤᱵᱚᱱᱤᱧ ᱵᱟᱧᱪᱟᱣ ᱟᱠᱟᱫᱼᱟ, ᱩᱱᱟᱹᱜ ᱫᱷᱟᱣ ᱟᱢ ᱨᱮᱱ ᱜᱤᱫᱽᱨᱟᱹ ᱠᱚᱧ ᱵᱟᱧᱪᱟᱣ ᱟᱠᱟᱫᱼᱟ, ᱟᱢ ᱦᱟᱱᱦᱟᱨ ᱟᱭᱳᱧ ᱵᱟᱧᱪᱟᱣ ᱟᱠᱟᱫᱼᱟ᱾ ᱟᱢ ᱟᱭᱳ ᱟᱢ ᱵᱟᱵᱟ ᱠᱮᱯᱟᱥᱤᱴᱤ ᱛᱮᱜᱮ ᱢᱮᱱᱟᱜᱼᱟ, ᱟᱢᱟᱜ ᱨᱩᱣᱟᱹ ᱦᱟᱹᱥᱩ ᱵᱟᱧᱪᱟᱣ ᱫᱟᱲᱮᱭᱟᱢᱟ᱾ ᱱᱤᱛᱚᱜ ᱠᱚ ᱫᱟᱞ ᱟᱠᱟᱫ ᱢᱮ, ᱡᱟᱥᱴᱤᱥ ᱵᱟᱠᱷᱨᱟᱢ ᱨᱟᱜ ᱵᱟᱲᱟᱭᱟ ᱦᱟᱱᱛᱮ ᱱᱟᱛᱮ᱾ ᱭᱟ, ᱟᱢ ᱯᱨᱟᱭ ᱡᱟᱥᱴᱤᱥ ᱮᱢ ᱮᱢᱟ ᱠᱚ ᱠᱟᱱᱟ ᱦᱚᱲ, ᱱᱮᱭᱟᱭ ᱮᱢ ᱮᱢᱟ ᱠᱚ ᱠᱟᱱᱟ, ᱡᱚᱛᱚ ᱟᱢ ᱮᱢ ᱫᱟᱲᱮᱭᱟᱠᱚ ᱠᱟᱱᱟ, ᱩᱱᱠᱩᱢ ᱩᱯᱠᱟᱨᱮᱫ ᱠᱚᱣᱟ, ᱚᱣᱟᱨᱮᱫ ᱠᱚᱣᱟᱢ, ᱟᱨ ᱪᱮᱫ ᱞᱮᱠᱟᱨᱮ ᱟᱢ ᱫᱚ ᱦᱚᱲ ᱴᱷᱮᱱ ᱡᱟᱥᱴᱤᱥ ᱮᱢ ᱠᱚᱠᱚᱭ ᱠᱟᱱᱟ? ᱪᱷᱤ! ᱱᱚᱝᱠᱟᱱ ᱦᱚᱲ ᱠᱟᱱᱟᱢ ᱟᱢ ᱫᱚ᱾ ᱡᱟᱥᱴᱤᱥ ᱮᱢ ᱠᱚᱭᱮᱫ ᱠᱚᱣᱟ, ᱱᱤᱭᱩᱡᱽ ᱵᱟᱞᱟ ᱠᱟᱱᱟᱢ, ᱥᱳᱥᱟᱞ ᱣᱟᱨᱠᱟᱨ ᱠᱟᱱᱟᱢ, ᱪᱷᱤ ᱛᱷᱩ᱾ ᱟᱢ ᱟᱨ ᱟᱢ ᱵᱟᱵᱟ ᱫᱚ ᱪᱮᱫ ᱪᱤᱠᱟᱹᱭᱮᱱᱟ? ᱦᱚᱲ ᱠᱚᱵᱤᱱ ᱵᱞᱮᱠᱢᱮᱞ ᱵᱟᱲᱟ ᱠᱚᱣᱟ᱾ ᱟᱢᱮᱢ ᱪᱟᱞᱟᱜᱼᱟ, ᱚᱠᱟ ᱠᱚ ᱥᱮᱫ ᱮᱢ ᱜᱤᱛᱤᱡ ᱠᱚᱜᱼᱟ, ᱵᱟᱨ ᱯᱮ ᱫᱤᱱ ᱚᱲᱟᱜ ᱨᱮ ᱵᱟᱢ ᱛᱟᱦᱮᱱᱟ, ᱚᱠᱚᱭ ᱨᱟᱺᱰᱤ ᱵᱩᱲᱦᱤ ᱚᱲᱟᱜ ᱨᱮᱢ ᱜᱤᱛᱤᱡ ᱠᱚᱜᱼᱟ, ᱠᱚ ᱫᱟᱞ ᱢᱮᱭᱟ ᱠᱚ, ᱛᱚᱞ ᱢᱮᱭᱟ ᱠᱚ, ᱵᱷᱤᱰᱤᱭᱳ ᱛᱟᱢ ᱵᱟᱹᱱᱩᱜ ᱟᱱᱟ᱾ ᱤᱧ ᱯᱮ ᱫᱟᱞᱤᱧᱟ ᱦᱚᱨ ᱨᱮ, ᱰᱟᱦᱟᱨ ᱨᱮ, ᱪᱮ ᱫᱟᱫᱟᱜᱤᱨᱤ ᱛᱟᱢ, ᱟᱢ ᱵᱟᱹᱵᱩ ᱚᱱᱛᱮ ᱨᱮ ᱵᱞᱮᱠᱢᱮᱞ ᱵᱟᱲᱟᱭᱤᱧᱟᱹᱧ, ᱚᱱᱟ ᱵᱞᱮᱠᱢᱮᱞ ᱤᱧᱟᱹ ᱡᱮ ᱚᱱᱮ ᱞᱟᱹᱭᱟ, ᱡᱮ ᱨᱚᱲᱟᱭᱟ, ᱮᱜᱮᱨᱮᱭᱟᱹᱧ, ᱮᱱᱠᱷᱟᱱ ᱦᱟᱱᱛᱮ ᱱᱟᱛᱮ ᱫᱟᱹᱲ ᱠᱷᱟᱹᱲᱩᱜᱼᱟᱭ᱾ ᱢᱟᱲᱟᱝ ᱫᱷᱟᱣ ᱢᱤᱫ ᱫᱤᱱ ᱪᱟᱞᱟᱜ ᱠᱟᱱᱟ, ᱪᱮᱫ ᱪᱚᱧ ᱨᱚᱲ ᱧᱚᱜ ᱠᱟᱛᱮ ᱫᱟᱹᱲ ᱠᱟᱱᱟ ᱚᱠᱟ ᱥᱮᱫ ᱪᱚᱝ᱾ ᱚᱸᱰᱮ ᱫᱟᱞ ᱦᱚᱪᱚ ᱵᱟᱠᱷᱨᱟ ᱦᱚᱦᱚ ᱟᱠᱚ ᱢᱮᱱᱛᱮ᱾ ᱫᱚᱲᱦᱟ ᱟᱨᱦᱚᱸ ᱚᱱᱠᱟ ᱜᱤᱧ ᱢᱮᱛᱟᱭ ᱠᱟᱱᱟ, "ᱪᱮᱞᱮ ᱢᱟᱹᱭ, ᱚᱠᱟᱭᱮᱱᱟ ᱵᱟᱨᱮᱲ ᱵᱟᱹᱵᱩ?" ᱫᱚᱧ ᱢᱮᱛᱟᱭ ᱠᱟᱱᱟ᱾ ᱟᱹᱰᱤ ᱪᱮᱨᱦᱟᱜ ᱠᱟᱱᱟᱧ ᱢᱮᱛᱟᱭ ᱠᱟᱱᱟ᱾ ᱟᱞᱮ ᱚᱲᱟᱜ ᱮᱢ ᱯᱷᱳᱱ ᱮᱫᱟ ᱥᱮᱛᱟᱜ ᱟᱹᱭᱩᱵ, ᱵᱟᱝᱠᱷᱟᱱ ᱫᱚ ᱡᱟᱦᱟᱱᱟᱜ ᱜᱮ ᱦᱳᱣᱟᱴᱥᱮᱯ ᱨᱮ᱾ ᱟᱢ ᱡᱟᱶᱟᱭ ᱥᱟᱱᱟᱭᱮᱫ ᱢᱮ ᱠᱷᱟᱱ ᱡᱟᱶᱟᱭᱚᱜ ᱢᱮ, ᱡᱟᱦᱟᱸ ᱨᱮᱜᱮ, ᱵᱟᱝᱠᱷᱟᱱ ᱟᱞᱮ ᱫᱚ ᱵᱚᱞᱮ ᱟᱹᱜᱩ ᱢᱮᱭᱟ, ᱚᱱᱠᱟᱧ ᱢᱮᱱ ᱟᱠᱟᱫ ᱛᱟᱦᱮᱸᱫ᱾ ᱠᱤᱱᱛᱩ ᱱᱚᱝᱠᱟ 12 ᱜᱚᱴᱟᱝ ᱠᱚᱲᱟ ᱦᱚᱲ ᱥᱟᱞᱟᱜ ᱮᱢ ᱠᱟᱛᱷᱟᱜᱼᱟ ᱟᱨ ᱟᱞᱮ ᱦᱚᱸ ᱢᱮᱥᱮᱡᱽ ᱟᱞᱮ, ᱦᱳᱣᱟᱴᱥᱮᱯ ᱟᱞᱮ, ᱱᱚᱣᱟ ᱫᱚ ᱵᱟᱭ ᱪᱟᱞᱟᱜ ᱠᱟᱱᱟ᱾ ᱟᱢ ᱦᱚᱲ ᱪᱮᱫ ᱮᱢ ᱛᱮᱭᱟᱨ ᱠᱚᱣᱟ, ᱵᱚᱠᱟᱢ ᱛᱮᱭᱟᱨ ᱠᱚᱣᱟ᱾ ᱱᱤᱱᱟᱹᱜ ᱤᱧ ᱢᱮᱱ ᱠᱮᱫ, ᱫᱟᱹᱲ ᱠᱟᱱᱟ ᱟᱡ ᱢᱟᱨᱟᱝ ᱵᱟ ᱛᱟᱠᱚ ᱚᱲᱟᱜ, ᱟᱨ ᱵᱟᱭ ᱚᱰᱚᱠ ᱞᱮᱱᱟ᱾ ᱵᱟᱭ ᱚᱰᱚᱠ ᱞᱮᱱᱟ᱾ ᱚᱸᱰᱮ ᱢᱤᱫᱴᱮᱱ ᱥᱟᱭᱠᱮᱞ ᱢᱤᱥᱛᱨᱤ ᱛᱟᱦᱮᱱᱟᱭ, ᱜᱚᱲᱚᱢ ᱦᱟᱲᱟᱢ, ᱜᱚᱲᱚᱢ ᱦᱟᱲᱟᱢ ᱦᱚᱲ ᱫᱚ ᱵᱟᱝ ᱠᱟᱱᱟ, ᱠᱚᱲᱟ ᱫᱷᱟᱨᱟ ᱦᱚᱲ ᱠᱟᱱ ᱜᱮᱭᱟᱭ᱾ ᱟᱫᱚ ᱜᱚᱲᱚᱢ ᱦᱟᱲᱟᱢ ᱢᱤᱥᱛᱨᱤ ᱦᱮᱡ ᱠᱟᱛᱮ, ᱩᱱᱤ ᱜᱚᱲᱚᱢ ᱦᱟᱲᱟᱢ ᱫᱚ ᱱᱩᱭ ᱵᱟᱹᱨᱭᱟᱹᱲ ᱵᱩᱰᱷᱤ ᱫᱚ ᱪᱮᱫ ᱞᱮᱠᱟ ᱠᱟᱛᱮ ᱠᱟᱹᱴᱤᱡ ᱯᱟᱞᱮ ᱠᱩᱥᱤᱭᱟᱭᱟ, ᱚᱱᱠᱟᱧ ᱵᱩᱡᱷᱟᱹᱣᱟ᱾ ᱪᱤᱠᱟᱹᱛᱮ ᱩᱱᱤ ᱟᱡ ᱜᱚᱲᱚᱢ ᱦᱟᱲᱟᱢ ᱟᱹᱰᱤ ᱫᱤᱱ ᱯᱷᱳᱱ ᱛᱮ ᱢᱮᱛᱟᱹᱧ ᱠᱟᱱᱟ, ᱱᱩᱭ ᱫᱚ ᱤᱧ ᱫᱚ ᱢᱟᱱᱮ ᱟᱸᱜᱤᱨ ᱥᱟᱱᱟᱧ ᱠᱟᱱᱟ, ᱚᱱᱠᱟ᱾ ᱩᱱᱤ ᱱᱟᱜ ᱧᱩᱛᱩᱢ ᱛᱟᱭ ᱵᱟᱹᱧ ᱢᱮᱱᱟ, ᱥᱟᱭᱠᱮᱞ ᱢᱤᱥᱛᱨᱤ᱾ ᱟᱨ ᱩᱱᱤ ᱟᱸᱜᱤᱨ ᱥᱟᱱᱟᱭᱮ ᱠᱟᱱ ᱛᱟᱦᱮᱸᱫ, ᱩᱱᱤ ᱧᱮᱞ ᱠᱮᱫᱤᱧᱟ, ᱚᱱᱛᱮ ᱨᱤᱧ ᱛᱟᱦᱮᱸ ᱠᱟᱱᱟ, ᱛᱤᱸᱜᱩ ᱞᱮᱱᱟ᱾ ᱫᱟᱫᱟ ᱞᱮ ᱦᱮᱡ ᱞᱮᱱᱟ ᱯᱩᱨᱟᱹ᱾ ᱦᱚᱲ ᱠᱚ ᱡᱟᱣᱨᱟ ᱜᱚᱫ ᱠᱚᱣᱟ, ᱡᱚᱛᱚ ᱜᱷᱮᱨᱟᱣ ᱠᱟᱛᱮ ᱫᱟᱞ ᱟᱠᱟᱫᱮᱭᱟ᱾ ᱢᱟᱱᱮ ᱯᱩᱞᱤᱥ ᱠᱚᱠᱚ ᱟᱲᱟᱜ ᱠᱚᱣᱟ, ᱯᱩᱞᱤᱥ ᱯᱨᱮᱡᱮᱱᱴ ᱨᱮ ᱤᱧ ᱠᱚ ᱫᱟᱞ ᱟᱠᱟᱫᱤᱧᱟ᱾ ᱟᱨ ᱛᱟᱨᱯᱚᱨᱮ ᱛᱷᱟᱱᱟᱧ ᱪᱟᱞᱟᱣᱮᱱᱟ, ᱛᱷᱟᱱᱟ ᱨᱮ ᱤᱧᱟᱹᱜ ᱠᱟᱛᱷᱟ ᱵᱟᱭ ᱛᱤᱸᱜᱩ ᱞᱮᱱᱟ᱾ 12-13 ᱫᱤᱱᱤᱧ ᱪᱟᱞᱟᱣ ᱛᱮᱧ ᱨᱤᱠᱩᱭᱮᱥᱴ ᱠᱮᱫᱮᱭᱟ ᱛᱷᱟᱱᱟ ᱵᱟᱞᱟ, ᱢᱟᱱᱮ ᱵᱟᱹᱨᱭᱟᱹᱲ ᱪᱮᱫ ᱮ ᱜᱩᱲᱜᱩᱛᱚᱢ ᱟᱠᱟᱫ ᱛᱮ ᱪᱮᱫ ᱦᱚᱸ ᱵᱟᱭ ᱟᱸᱡᱚᱢ ᱞᱮᱫᱟ᱾ ᱞᱟᱥᱴ ᱨᱮ ᱤᱧ ᱵᱟᱹᱧ ᱢᱮᱛᱟᱭ ᱠᱟᱱᱟ, ᱵᱟᱹᱨᱭᱟᱹᱲ ᱜᱚᱜᱚ ᱧᱩᱛᱩᱢ ᱛᱮ FIR ᱮᱢ ᱢᱮ᱾ ᱱᱚᱝᱠᱟ ᱵᱞᱮᱠᱢᱮᱞ ᱮᱫ ᱠᱚᱣᱟᱭ, ᱤᱧ ᱵᱞᱮᱠᱢᱮᱞ ᱤᱧ ᱠᱟᱱᱟ, ᱫᱟᱞᱤᱧ ᱠᱟᱱᱟ, ᱛᱚᱞᱤᱧ ᱠᱟᱱᱟ᱾ ᱞᱟᱥᱴ ᱨᱮ FIR ᱞᱮ ᱮᱢᱟ ᱫᱮᱭᱟ᱾ ᱥᱟᱵ ᱟᱹᱜᱩ ᱠᱮᱫᱮᱭᱟ ᱠᱚ, ᱤᱱᱟᱹ ᱦᱤᱞᱳᱜ ᱢᱮᱱᱟ, ᱱᱩᱭ ᱫᱚ ᱤᱧ ᱫᱚ ᱵᱞᱟᱛᱠᱟᱨ ᱵᱟᱠᱷᱨᱟ ᱪᱮᱥᱴᱟᱭᱮᱫᱼᱟ, ᱤᱧ ᱪᱮᱥᱴᱟᱭᱮᱫᱼᱟ ᱵᱞᱟᱛᱠᱟᱨ ᱵᱟᱠᱷᱨᱟ, ᱟᱨ ᱯᱷᱚᱞᱥ ᱠᱮᱥ ᱮ ᱯᱷᱟᱥᱟᱣ ᱠᱟᱫᱤᱧᱟ᱾ ᱟᱫᱚ ᱚᱱᱟ ᱯᱷᱚᱞᱥ ᱜᱮᱭᱟ ᱪᱮ ᱴᱷᱤᱠ ᱜᱮᱭᱟ, ᱤᱧ ᱥᱟᱹᱨᱤ ᱜᱤᱧ ᱵᱞᱟᱛᱠᱟᱨ ᱠᱟᱱᱟ ᱪᱮ ᱵᱟᱝ, ᱚᱱᱟ ᱨᱮᱱᱟᱜ ᱯᱨᱩᱯᱷ ᱤᱧ ᱴᱷᱮᱱ ᱢᱮᱱᱟᱜᱼᱟ᱾ ᱤᱧ ᱴᱷᱮᱱ ᱟᱡᱟᱜ ᱡᱟᱦᱟᱸ ᱛᱤᱱᱟᱹᱜ ᱜᱮ ᱦᱳᱣᱟᱴᱥᱮᱯ ᱢᱮᱱᱟᱜᱼᱟ, ᱤᱧ ᱴᱷᱮᱱ ᱮ ᱵᱷᱮᱡᱟ ᱵᱟᱲᱟᱭ ᱛᱟᱦᱮᱸᱫ, ᱚᱱᱟ ᱠᱚ ᱢᱮᱱᱟᱜ ᱜᱮᱭᱟ᱾ ᱤᱧ ᱴᱷᱮᱱ ᱡᱟᱦᱟᱸ ᱛᱤᱱᱟᱹᱜ ᱜᱮ ᱟᱹᱠᱤᱱ ᱠᱚᱞ, ᱧᱤᱫᱟᱹ ᱠᱤᱱ ᱠᱚᱞᱟ, 1ᱴᱟ, 2ᱴᱟ, 3ᱴᱟ, 4ᱴᱟ, ᱟᱹᱰᱤ ᱯᱨᱚᱠᱟᱨ ᱵᱟᱹᱲᱤᱡ ᱵᱷᱟᱥᱟ ᱛᱮᱠᱤᱱ ᱨᱚᱲᱟᱭ ᱛᱟᱦᱮᱸᱫ᱾ ᱚᱱᱟ ᱨᱮᱱᱟᱜ ᱨᱮᱠᱚᱨᱰᱤᱝ ᱤᱧ ᱴᱷᱮᱱ ᱢᱮᱱᱟᱜ ᱜᱮᱭᱟ᱾ ᱟᱨ ᱛᱤᱱ ᱡᱚᱦᱚᱜ ᱵᱟᱹᱨᱭᱟᱹᱲ ᱛᱟᱠᱚ ᱠᱚ ᱫᱟᱞ ᱦᱚᱪᱚ ᱠᱤᱫᱤᱧᱟ, ᱤᱱᱟᱹ ᱦᱤᱞᱳᱜ ᱪᱮᱫ ᱵᱟᱠᱷᱨᱟᱧ ᱪᱟᱞᱟᱣ ᱞᱮᱱᱟ, ᱪᱮᱫ ᱤᱧ ᱢᱮᱱᱮᱫ ᱛᱟᱦᱮᱸᱫ, ᱚᱱᱟ ᱴᱩᱛ ᱵᱟᱹᱨᱭᱟᱹᱲ ᱯᱷᱳᱱ ᱟᱛᱮ ᱤᱧ ᱵᱟᱹᱵᱩ ᱜᱤᱫᱽᱨᱟᱹ ᱠᱚᱧ ᱢᱮᱱ ᱟᱠᱟᱫ ᱛᱟᱭᱟ, "ᱵᱟᱵᱟ ᱱᱚᱛᱮ ᱦᱮᱡ ᱟᱠᱟᱱᱟ ᱟᱨ ᱟᱢ ᱠᱟᱹᱠᱤ ᱜᱮ ᱮᱜᱮᱨᱮ ᱠᱟᱱᱟᱭ, ᱢᱮᱛᱟᱭ ᱠᱟᱱᱟ, "ᱟᱹᱰᱤ ᱟᱡᱮ ᱵᱟᱡᱮ ᱢᱟᱱᱮ ᱵᱟᱹᱲᱤᱡᱚᱜ ᱠᱟᱱᱟ", ᱢᱮᱛᱟᱭ ᱠᱟᱱᱟ, "ᱦᱚᱨ ᱠᱷᱚᱱ ᱵᱮᱰᱟᱦᱟᱨᱚᱜ ᱠᱟᱱᱟ, ᱟᱨ ᱟᱢᱟᱜ ᱤᱫᱤ ᱛᱮ ᱟᱞᱮ ᱦᱚᱸᱞᱮ ᱱᱮᱭᱟᱜ ᱠᱟᱱᱟ ᱚᱲᱟᱜ ᱨᱮ, ᱟᱢ ᱫᱚ ᱥᱟᱞᱟᱜ ᱱᱮᱭᱟᱜ ᱠᱟᱱᱟ᱾" ᱱᱤᱱᱟᱹᱜ ᱤᱧ ᱢᱮᱱ ᱠᱮᱫ ᱠᱷᱟᱱ ᱫᱟᱹᱲ ᱪᱟᱞᱟᱣ ᱮᱱᱟ, ᱟᱨ ᱫᱟᱹᱲ ᱪᱟᱞᱟᱣ ᱛᱮ ᱵᱚᱞᱚᱭᱮᱱᱟ ᱚᱸᱰᱮ ᱟᱨ ᱚᱲᱟᱜ ᱨᱮ᱾ ᱚᱸᱰᱮ ᱩᱱᱠᱤᱱ ᱦᱟᱲᱟᱢ ᱵᱩᱲᱦᱤ ᱩᱱᱠᱤᱱᱟᱜ ᱪᱮᱫ ᱛᱟᱹᱠᱤᱱ ᱥᱣᱟᱨᱛᱷᱚ ᱢᱮᱱᱟᱜᱼᱟ? ᱥᱟᱹᱜᱟᱹᱭ ᱛᱮ ᱢᱟᱨᱟᱝᱵᱟ ᱠᱤᱱ, ᱢᱟᱨᱟᱝ ᱟᱭᱳ ᱠᱤᱱ, ᱩᱱᱠᱩᱣᱟᱜ ᱴᱷᱤᱠᱟᱹᱱᱟ ᱜᱮ ᱵᱟᱹᱧ ᱵᱩᱡᱷᱟᱹᱣᱟ, ᱩᱱᱠᱩ ᱫᱚ ᱞᱟᱡᱟᱣ ᱥᱚᱨᱚᱢ ᱛᱟᱠᱚ ᱵᱟᱹᱱᱩᱜᱼᱟ᱾ ᱩᱱᱠᱤᱱ ᱠᱷᱟᱹᱞᱤ ᱤᱧ ᱫᱟᱫᱟᱞ ᱵᱟᱠᱷᱨᱟ ᱠᱤᱱ ᱛᱟᱲᱟᱛᱟᱲᱤᱭᱮᱱᱟ᱾ ᱩᱱᱠᱩ ᱵᱟᱹᱦᱩ ᱛᱟᱠᱚ ᱢᱤᱫ ᱫᱷᱟᱣ ᱵᱤᱥ ᱮ ᱧᱩ ᱞᱟᱜᱼᱟ᱾ ᱢᱟᱱᱮ ᱩᱱᱠᱩ ᱵᱟᱹᱦᱩ ᱛᱟᱠᱚ ᱵᱤᱥ ᱮ ᱧᱩ ᱞᱟᱜᱼᱟ᱾ ᱩᱱᱤ ᱩᱱ ᱫᱚ ᱵᱟᱹᱨᱭᱟᱹᱲ ᱟᱨ ᱟᱡ ᱨᱮᱱ ᱦᱩᱰᱤᱧ ᱵᱤᱨᱫᱟᱹᱜᱟᱲ ᱠᱟᱛᱮ ᱤᱧ ᱠᱤᱱ ᱦᱚᱦᱚ ᱟᱹᱜᱩ ᱞᱮᱫᱤᱧᱟ ᱚᱱᱛᱮ᱾ ᱛᱟᱭᱱᱚᱢ ᱧᱤᱫᱟᱹ ᱥᱮᱭᱟ ᱥᱤᱢ ᱵᱤᱞᱤ ᱠᱚ, ᱜᱩᱨᱤᱡ ᱠᱚ, ᱩᱵ ᱠᱚᱞᱮ ᱥᱟᱢᱵᱟᱣ ᱟᱫᱮᱭᱟ, ᱩᱞᱟᱹ ᱦᱚᱪᱚ ᱠᱮᱫᱮᱭᱟᱞᱮ ᱚᱱᱟ ᱵᱤᱥ ᱠᱚ᱾ ᱟᱨ ᱢᱚᱪᱟ ᱠᱚᱞᱮ ᱥᱟᱯᱷᱟ ᱠᱮᱫᱼᱟ, ᱛᱟᱨᱯᱚᱨᱮ ᱱᱟᱭ ᱵᱟᱧᱪᱟᱣ ᱠᱟᱱᱟ᱾ ᱩᱱᱤ ᱪᱟᱹᱠᱨᱤ ᱜᱚᱡ ᱮᱱᱟᱭ, ᱜᱚᱡ ᱠᱚᱜᱼᱟᱭ ᱦᱩᱱᱟᱹᱝ, ᱥᱚᱨᱤ, ᱜᱚᱡ ᱠᱚᱜᱼᱟᱭ ᱦᱩᱱᱟᱹᱝ, ᱩᱱᱤ ᱞᱮ ᱵᱟᱧᱪᱟᱣ ᱠᱟᱱᱟ᱾ ᱩᱱᱤ ᱫᱟᱫᱟᱞᱮ ᱦᱮᱡ ᱟᱠᱟᱱᱟ ᱤᱧ ᱴᱷᱮᱱ᱾ ᱩᱱᱤ ᱵᱟᱹᱨᱭᱟᱹᱲ ᱦᱤᱞᱤ, ᱩᱱᱤ ᱟᱡ, ᱦᱮᱸ ᱥᱮ? ᱟᱨ ᱟᱡ ᱢᱟᱱᱮ ᱦᱟᱱᱟ ᱩᱱᱤ ᱠᱩᱲᱤ ᱡᱟᱦᱟᱸᱭ ᱵᱤᱥ ᱧᱩ ᱞᱟᱜ, ᱩᱱᱤ ᱦᱚᱸ ᱫᱟᱫᱟᱞ ᱥᱟᱱᱟᱭᱮᱫ ᱠᱤᱱᱟ ᱩᱱᱠᱤᱱ᱾ ᱵᱟᱹᱨᱭᱟᱹᱲ ᱡᱟᱦᱟᱸᱭ ᱢᱟᱨᱟᱝ ᱢᱟᱨᱟᱝ ᱟᱭᱳ᱾ ᱟᱨ ᱵᱟᱹᱨᱭᱟᱹᱲ ᱵᱩᱲᱦᱤ ᱫᱚ ᱵᱟᱹᱨᱭᱟᱹᱲ ᱚᱲᱟᱜ ᱛᱮ ᱜᱩᱸᱰᱟ ᱟᱹᱜᱩ ᱠᱚᱢ ᱯᱷᱳᱱ ᱛᱮ ᱞᱟᱹᱭ ᱟᱫᱮᱭᱟ, ᱟᱨ ᱵᱟᱹᱨᱭᱟᱹᱲ ᱵᱩᱲᱦᱤ ᱟᱨᱦᱚᱸ ᱫᱟᱞ ᱦᱚᱪᱚᱭᱮ ᱠᱟᱱᱟ᱾ ᱟᱨ ᱛᱷᱟᱱᱟᱧ ᱪᱟᱞᱟᱜ ᱠᱟᱱᱟ, ᱵᱟᱵᱟ ᱵᱟᱹᱨᱭᱟᱹᱲ ᱵᱩᱲᱦᱤ ᱚᱱᱮ ᱩᱱᱤ ᱫᱚ ᱵᱚᱞᱟᱛᱠᱟᱨᱤᱧ ᱠᱟᱱᱟᱭ᱾ ᱟᱨ ᱛᱷᱟᱱᱟ ᱵᱟᱞᱟᱭ ᱢᱮᱛᱟᱹᱧ ᱠᱟᱱᱟ, "ᱢᱟ ᱱᱤᱛᱚᱜ ᱵᱚᱞᱟᱛᱠᱟᱨ ᱠᱮᱥ ᱨᱮᱞᱮ ᱯᱷᱟᱸᱥᱟᱣ ᱢᱮᱭᱟ, ᱚᱱᱟᱢ ᱨᱮᱵᱮᱱ ᱠᱟᱱᱟ ᱪᱮ ᱱᱩᱠᱩᱣᱟᱜ ᱮᱜᱮᱱᱥᱴ ᱨᱮ ᱡᱟᱦᱟᱱᱟᱜ ᱢᱮᱛᱟ ᱢᱮᱭᱟ?" ᱢᱟ ᱪᱮᱫ ᱤᱧ ᱢᱮᱛᱟ ᱠᱚᱣᱟ? ᱚᱱᱠᱟ ᱜᱮ ᱱᱩᱱᱟᱹᱜ ᱰᱷᱮᱨ ᱯᱟᱯ ᱠᱚᱨᱢᱚ ᱠᱚ ᱠᱟᱹᱢᱤ ᱟᱠᱟᱫ ᱱᱩᱠᱩ, ᱩᱱᱠᱩᱣᱟᱜ ᱛᱟᱠᱚ ᱴᱷᱤᱠᱟᱹᱱᱟ ᱵᱟᱹᱱᱩᱜ ᱟᱱᱟ᱾ ᱱᱩᱠᱩ ᱪᱮᱫ, ᱱᱩᱠᱩ ᱥᱟᱞᱟᱜ ᱱᱩᱠᱩ ᱠᱚ ᱤᱭᱟᱹ, ᱱᱩᱠᱩ ᱠᱚ ᱪᱤᱞᱤ ᱠᱟᱱᱟ, ᱡᱟᱨᱱᱟᱞᱤᱥᱴ ᱠᱟᱱᱟ ᱠᱚ, ᱪᱤᱞᱤ ᱯᱚᱛᱨᱚᱠᱟᱨ, ᱪᱤᱞᱤ ᱠᱟᱱᱟ ᱠᱚ? ᱯᱚᱛᱨᱚᱠᱟᱨ ᱟᱛᱮ ᱩᱱᱟᱹᱜ ᱫᱟᱞ ᱠᱚ ᱡᱚᱢᱮᱜᱼᱟ᱾ ᱥᱤ, ᱱᱩᱠᱩ ᱫᱚ ᱩᱱᱟᱹᱜ ᱯᱟᱵᱽᱞᱤᱠ ᱢᱟᱲᱟᱝ ᱢᱤᱫ ᱫᱷᱟᱣ ᱵᱟᱨ ᱫᱷᱟᱣ ᱫᱟᱞ ᱫᱚ ᱛᱷᱩᱞᱩᱠ ᱛᱷᱩᱞᱩᱠ ᱠᱚ ᱫᱟᱞ ᱠᱟᱫᱟ, ᱛᱷᱩᱞᱩᱠ ᱛᱷᱩᱞᱩᱠ᱾ ᱤᱧ ᱢᱤᱫ ᱫᱷᱟᱣ ᱵᱚᱠᱥᱤᱝ ᱦᱚᱪᱚ ᱞᱮᱫᱤᱧᱟ, ᱟᱡ ᱦᱟᱡᱟᱨ ᱠᱷᱚᱱ ᱚᱸᱰᱮ ᱟᱴᱟᱠ ᱠᱮᱫᱮᱭᱟ ᱠᱚ, ᱢᱟᱭᱟᱝ ᱡᱮᱠᱮᱴ ᱰᱤᱜᱽᱞᱟᱹ ᱰᱤᱜᱽᱞᱤ ᱠᱟᱱᱟ᱾ ᱦᱮᱸ ᱥᱮ? ᱚᱱᱟ ᱛᱮᱜᱮ ᱱᱚᱣᱟ ᱫᱚ ᱵᱮᱠᱛᱤᱜᱚᱛᱚ ᱠᱟᱛᱷᱟ ᱦᱚᱸ ᱠᱟᱱᱟ, ᱵᱟᱝᱠᱷᱟᱱ ᱫᱚ ᱱᱚᱣᱟ ᱫᱚ ᱥᱳᱥᱟᱞ ᱤᱱᱯᱷᱚᱨᱢᱮᱥᱚᱱ ᱦᱚᱸ ᱠᱟᱱᱟ᱾ ᱪᱮᱫ ᱪᱤᱠᱟ, ᱟᱵᱚᱣᱟᱜ ᱡᱟᱦᱟᱸ ᱛᱤᱱᱟᱹᱜ ᱜᱮ ᱦᱩᱭᱩᱜ ᱠᱟᱱᱟ, ᱢᱚᱴᱟᱢᱩᱴᱤ ᱡᱚᱛᱚ ᱜᱮ ᱵᱮᱠᱛᱤᱜᱚᱛᱚ ᱠᱟᱱᱟ, ᱚᱠᱟ ᱦᱚᱸ ᱥᱳᱥᱟᱞ ᱤᱱᱯᱷᱚᱨᱢᱮᱥᱚᱱ ᱫᱚ ᱵᱟᱝ ᱠᱟᱱᱟ᱾ ᱪᱤᱠᱟᱹᱛᱮ ᱤᱧᱟᱹᱜ ᱛᱮᱦᱮᱧ ᱦᱟᱥᱟ ᱵᱟᱹᱲᱤ ᱪᱟᱞᱟᱜᱼᱟ, ᱮᱱᱠᱷᱟᱱ ᱚᱱᱟᱧ ᱠᱚᱥᱴᱚᱜ ᱠᱟᱱᱛᱮ ᱨᱟᱜᱤᱧ᱾ ᱫᱩᱠ ᱢᱟ ᱡᱚᱛᱚ ᱦᱚᱲ ᱠᱚ ᱵᱩᱡᱷᱟᱹᱣᱟ, ᱢᱤᱫ ᱦᱚᱲᱟᱜ ᱦᱟᱥᱟ ᱵᱟᱹᱲᱤ ᱪᱟᱞᱟᱜᱼᱟ᱾ ᱟᱨ ᱱᱚᱰᱮ ᱤᱧᱟᱹᱜ ᱪᱟᱞᱟᱜ ᱠᱷᱟᱱ ᱫᱚ ᱚᱠᱚᱭ ᱵᱟᱠᱚ ᱦᱤᱡᱩᱜᱼᱟ, ᱚᱠᱚᱭ ᱵᱟᱠᱚ ᱦᱤᱡᱩᱜᱼᱟ᱾ ᱤᱧᱟᱹᱜ ᱫᱩᱠ ᱨᱮ, ᱚᱥᱩᱵᱤᱫᱷᱟ ᱨᱮ ᱪᱤᱞᱤ ᱦᱚᱸ ᱟᱵᱚ ᱥᱟᱛ ᱵᱟᱠᱚ ᱮᱢ ᱟᱠᱟᱫ ᱪᱤᱞᱤ᱾ ᱱᱚᱣᱟ ᱠᱚᱫᱚ ᱫᱤᱠᱷᱟᱣᱟ ᱠᱟᱱᱟ᱾ ᱡᱟᱦᱟᱸ ᱨᱮ ᱯᱚᱞᱤᱴᱤᱠᱟᱞ ᱤᱥᱩ ᱛᱮᱭᱟᱨᱚᱜᱼᱟ, ᱡᱟᱦᱟᱸ ᱨᱮ ᱨᱟᱡᱽᱱᱤᱛᱤ ᱦᱚᱲ ᱟᱠᱚᱣᱟᱜ ᱨᱩᱴᱤ ᱠᱚ ᱥᱮᱠᱟᱣ ᱫᱟᱲᱮᱭᱟᱜᱼᱟ, ᱚᱸᱰᱮ ᱤᱢᱯᱨᱮᱥᱚᱱ ᱠᱚ ᱡᱚᱢᱟᱣ ᱫᱟᱲᱮᱭᱟᱜᱼᱟ, ᱨᱟᱡᱽᱱᱤᱛᱤ ᱦᱚᱲ ᱚᱸᱰᱮ ᱠᱚ ᱪᱟᱞᱟᱣ ᱠᱟᱛᱮ ᱠᱚ ᱵᱚᱫᱚᱞᱚᱜᱼᱟ᱾ ᱵᱟᱹᱭᱦᱟᱹᱲ ᱞᱮᱠᱟᱱ ᱠᱚ ᱯᱟᱪᱮᱫ ᱠᱟᱲᱮ MLA MP ticket ᱤᱧ ᱧᱟᱢ, ᱟᱨ ᱵᱟᱝᱠᱷᱟᱱ ᱫᱚ ᱚᱸᱰᱮ ᱥᱟᱸᱜᱮ ᱫᱷᱟᱨᱟ ᱠᱩᱲᱤ ᱠᱚ ᱛᱟᱦᱮᱱᱟ, ᱮᱱᱠᱷᱟᱱ ᱚᱸᱰᱮ ᱵᱚᱫᱚᱞᱚᱜᱼᱟ᱾ ᱡᱮᱢᱚᱱ ᱢᱟᱱᱮ ᱚᱲᱟᱜ ᱨᱤᱱᱤᱡ ᱵᱟᱹᱦᱩ ᱢᱟ ᱟᱲᱟᱜ ᱜᱤᱰᱤ ᱠᱟᱫᱮ, ᱚᱱᱠᱟ ᱵᱟᱹᱜᱤ ᱞᱮᱠᱟᱛᱮ, ᱮᱱᱠᱷᱟᱱ ᱵᱟᱦᱨᱮ ᱨᱮ ᱵᱟᱥᱟ ᱵᱟᱲᱟᱜ ᱟᱭ ᱛᱟᱦᱮᱸ ᱚᱲᱟᱜ ᱠᱚᱨᱮ᱾ ᱚᱱᱟ ᱫᱷᱟᱱᱫᱟ, ᱚᱱᱟ ᱪᱤᱠᱟᱹ ᱜᱮ ᱱᱤᱛᱚᱜ ᱥᱚᱠᱛᱚ ᱠᱚ ᱴᱷᱩᱠᱟᱹᱣ ᱟᱠᱟᱫᱮᱭᱟ᱾ ᱚᱱᱠᱟ ᱠᱚ ᱴᱷᱩᱠᱟᱹᱣ ᱟᱠᱟᱫᱮᱭᱟ, ᱢᱟᱱᱮ ᱱᱚᱣᱟ ᱨᱤᱯᱳᱨᱴᱟᱨ ᱟᱫᱷᱟᱨ ᱛᱮᱫᱚ ᱵᱟᱠᱚ ᱴᱷᱩᱠᱟᱹᱣ ᱟᱠᱟᱫᱮᱭᱟ ᱪᱮᱫ ᱱᱚᱣᱟ ᱤᱭᱟᱹ ᱫᱚ᱾ ᱟᱨ ᱨᱤᱯᱳᱨᱴᱟᱨ ᱫᱚ ᱵᱟᱠᱚ, ᱚᱠᱚᱭ ᱨᱤᱯᱳᱨᱴ ᱠᱚ ᱫᱟᱲᱮ ᱠᱟᱫᱮ ᱱᱩᱭ ᱢᱟᱭᱟᱝ ᱫᱚ? ᱟᱨᱮ, ᱱᱩᱭ ᱮᱠᱞᱟ ᱜᱮ ᱨᱤᱯᱳᱨᱴᱟᱨ ᱛᱟᱦᱮᱸ ᱠᱟᱱᱟ ᱱᱚᱣᱟ ᱫᱷᱟᱨᱮ ᱯᱟᱥᱮ ᱨᱮ᱾ ᱟᱹᱰᱤ ᱰᱷᱮᱨ ᱢᱮᱱᱟᱜ ᱠᱚᱣᱟ᱾ ᱚᱠᱚᱭ ᱦᱚᱸ ᱵᱟᱠᱚ ᱫᱟᱞ ᱟᱠᱟᱫ ᱠᱚᱣᱟ᱾ ᱱᱤᱛᱚᱜ ᱫᱚ ᱵᱟᱠᱚ ᱫᱟᱞ ᱟᱠᱟᱫ ᱠᱚᱣᱟ᱾ ᱚᱱᱠᱟ ᱢᱟᱭᱟᱝ ᱦᱚᱸ ᱚᱱᱠᱟ ᱫᱚ ᱵᱟᱠᱚ ᱫᱟᱞ ᱟᱠᱟᱫ ᱠᱚᱣᱟ᱾ ᱦᱮᱸ ᱥᱮ? ᱩᱱᱤ ᱦᱚᱲ ᱥᱟᱱᱛᱟᱲ ᱵᱟᱞᱟ ᱦᱚᱸ ᱚᱱᱠᱟ ᱵᱟᱠᱚ ᱫᱟᱞ ᱟᱠᱟᱫ ᱠᱚᱣᱟ᱾ ᱩᱱᱤ ᱢᱟᱭᱟᱝ ᱦᱚᱸ ᱵᱟᱹᱨᱭᱟᱹᱲ ᱡᱟᱦᱟᱸ ᱞᱮᱠᱟ ᱴᱟᱹᱢ ᱟᱠᱟᱫ ᱠᱚᱣᱟ ᱠᱚ ᱵᱮᱥ ᱞᱮᱠᱟ᱾ ᱛᱚᱵᱮ ᱡᱚᱦᱟᱨ ᱜᱮ, ᱢᱟ ᱢᱮᱱ ᱟᱛᱮᱧ ᱡᱚᱦᱟᱨ ᱜᱮ᱾